ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱩᱣᱟᱹ ᱨᱮ, ᱪᱟᱦᱮ ᱦᱟᱹᱥᱩ ᱨᱮ, ᱪᱟᱦᱮ ᱨᱩᱣᱟᱹ ᱨᱮ, ᱪᱟᱦᱮ ᱦᱟᱹᱥᱩ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱟᱯᱮ ᱥᱟᱱᱟᱢ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ, ᱫᱩᱢᱠᱟ ᱠᱷᱚᱡ᱾ ᱟᱯᱮ ᱡᱚᱛᱚ ᱦᱚᱲ ᱛᱤᱱᱟᱹᱜ ᱱᱮᱯᱟᱞ, ᱵᱟᱝᱞᱟᱫᱮᱥ ᱥᱮ ᱵᱷᱟᱨᱚᱛ ᱫᱤᱥᱚᱢ ᱠᱷᱚᱡ ᱱᱚᱣᱟ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮᱯᱮ ᱛᱮᱦᱮᱧ ᱯᱮ ᱡᱚᱲᱟᱣ ᱟᱠᱟᱱ ᱟᱨ ᱯᱮ ᱥᱮᱞᱮᱫᱚᱜ ᱠᱟᱱ, ᱤᱧ ᱡᱚᱛᱚ ᱦᱚᱲᱤᱧ ᱟᱛᱟᱝ ᱫᱟᱨᱟᱢᱮᱫ ᱯᱮᱭᱟᱹᱧ᱾ ᱟᱨ ᱫᱮᱞᱟ ᱞᱟᱦᱟ ᱥᱮᱫ ᱛᱮᱦᱮᱧᱟᱜ ᱤᱥᱚᱨᱟᱜ ᱠᱟᱛᱷᱟ ᱟᱸᱡᱚᱢ ᱞᱟᱹᱜᱤᱫ ᱛᱮ ᱤᱥᱚᱨ ᱴᱷᱮᱱ ᱵᱚᱱ ᱥᱩᱨᱩᱜᱼᱟ, ᱠᱚᱭ ᱡᱚᱝ ᱥᱮᱞᱮᱫ ᱛᱮᱦᱮᱧᱟᱜ ᱵᱟᱭᱵᱮᱞ ᱥᱴᱟᱰᱤ ᱨᱮᱵᱚᱱ ᱵᱚᱞᱚᱜᱼᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣ ᱤᱥᱚᱨ ᱵᱟᱵᱟ, ᱟᱨ ᱢᱤᱫ ᱫᱚᱢ ᱯᱨᱚᱵᱷᱩ ᱛᱮᱦᱮᱧᱟᱜ ᱫᱤᱱ ᱞᱟᱹᱜᱤᱫ ᱟᱢ ᱞᱮ ᱥᱟᱨᱦᱟᱣ ᱮᱢᱮ ᱠᱟᱱᱟ᱾ ᱟᱹᱰᱤ ᱢᱚᱡᱽ ᱚᱠᱛᱮ ᱟᱢᱮᱢ ᱮᱢ ᱠᱟᱣ ᱞᱮ ᱯᱨᱚᱵᱷᱩ, ᱱᱚᱣᱟ ᱦᱳᱯ ᱯᱷᱚᱨ ᱥᱟᱱᱛᱷᱟᱞ ᱪᱮᱱᱮᱞ ᱨᱮᱭᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱟᱞᱮ ᱡᱚᱛᱚ ᱦᱚᱲ ᱞᱮ ᱦᱮᱡ ᱡᱟᱨᱣᱟ ᱟᱠᱟᱱᱟ ᱟᱨ ᱞᱮ ᱯᱟᱹᱛᱭᱟᱹᱜ ᱠᱟᱱᱟ ᱡᱮ ᱯᱨᱚᱵᱷᱩ ᱪᱮᱫ ᱞᱮᱠᱟ ᱪᱟᱞᱟᱣᱮᱱ ᱫᱤᱱ ᱠᱚᱨᱮ ᱟᱞᱮ ᱠᱚ ᱛᱩᱞᱩᱡ ᱟᱢᱮᱢ ᱜᱟᱞᱢᱟᱨᱟᱣ ᱠᱮᱫᱟ ᱟᱨ ᱯᱨᱚᱵᱷᱩ ᱩᱥᱠᱩᱨ ᱦᱚᱪᱚ ᱟᱠᱟᱫ ᱞᱮᱭᱟᱢ ᱪᱮᱫ ᱞᱮᱠᱟᱛᱮ ᱟᱢᱟᱜ ᱰᱟᱦᱟᱨ ᱨᱮ ᱛᱟᱲᱟᱢ ᱦᱩᱭᱩᱜᱼᱟ, ᱪᱮᱫ ᱞᱮᱠᱟᱛᱮ ᱟᱢᱟᱜ ᱥᱟᱱᱟ ᱞᱮᱠᱟᱛᱮ ᱱᱚᱣᱟ ᱫᱷᱟᱹᱨᱛᱤ ᱨᱮ ᱡᱤᱭᱚᱱ ᱠᱷᱮᱢᱟᱣ ᱦᱩᱭᱩᱜᱼᱟ᱾ ᱯᱨᱚᱵᱷᱩ, ᱛᱮᱦᱮᱧ ᱞᱮ ᱱᱮᱦᱚᱨᱚᱜ ᱠᱟᱱᱟ, ᱛᱮᱦᱮᱧ ᱦᱚᱸ ᱯᱨᱚᱵᱷᱩ ᱟᱞᱮᱭᱟᱜ ᱡᱤᱭᱚᱱ ᱨᱮᱢ ᱦᱤᱡᱩᱜᱼᱟ, ᱟᱞᱮᱭᱟᱜ ᱡᱤᱭᱚᱱ ᱨᱮ ᱚᱠᱟ ᱠᱚ ᱡᱤᱱᱤᱥ ᱨᱮᱭᱟᱜ ᱡᱟᱹᱨᱩᱲ ᱦᱮᱱᱟᱜᱼᱟ, ᱚᱱᱟ ᱠᱚ ᱵᱟᱵᱚᱛ ᱨᱮᱢ ᱜᱟᱞᱢᱟᱨᱟᱣᱟ ᱟᱨᱮᱢ ᱯᱨᱚᱵᱷᱩ, ᱟᱞᱮᱭᱟᱜ ᱡᱤᱭᱚᱱᱮᱢ ᱞᱟᱲᱪᱟᱲᱟ, ᱡᱮᱢᱚᱱ ᱥᱟᱱᱛᱷᱟᱞ ᱥᱚᱢᱟᱡᱽ ᱨᱮ ᱚᱠᱟ ᱠᱚ ᱛᱚᱱᱚᱞ ᱢᱮᱱᱟᱜᱼᱟ, ᱧᱩᱛ ᱨᱮᱱᱟᱜ ᱟᱨ ᱟᱭᱢᱟ ᱞᱮᱠᱟᱱᱟᱜ ᱟᱸᱫᱷᱟ ᱯᱟᱹᱛᱭᱟᱹᱣ ᱨᱮᱱᱟᱜ, ᱚᱱᱟ ᱠᱚ ᱠᱷᱚᱱ ᱡᱚᱛᱚ ᱦᱚᱲ ᱡᱮᱢᱚᱱ ᱯᱨᱚᱵᱷᱩ ᱥᱟᱹᱫᱷᱤᱱ ᱨᱮᱭᱟᱜ ᱟᱴᱠᱟᱨ ᱠᱚ ᱧᱟᱢ ᱟᱨ ᱯᱨᱚᱵᱷᱩ ᱟᱢ ᱥᱮᱫ ᱠᱷᱚᱱ ᱟᱹᱰᱤ ᱨᱟᱣᱟᱞ ᱠᱚ ᱟᱹᱭᱠᱟᱹᱣ᱾ ᱯᱨᱚᱵᱷᱩ, ᱟᱢᱟᱜ ᱫᱟᱭᱟ ᱟᱨ ᱫᱩᱞᱟᱹᱲ ᱞᱟᱹᱜᱤᱫ ᱛᱮ, ᱟᱢᱟᱜ ᱫᱟᱱ ᱚᱠᱟᱴᱟᱜ ᱟᱢᱮᱢ ᱮᱢ ᱟᱠᱟᱫ, ᱯᱨᱚᱵᱷᱩ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ ᱤᱧ ᱮᱢᱟᱢ ᱠᱟᱱᱟ᱾ ᱯᱨᱚᱵᱷᱩ, ᱟᱞᱮ ᱡᱚᱛᱚ ᱦᱚᱲ ᱟᱢ ᱴᱷᱮᱱ ᱞᱮ ᱱᱮᱦᱚᱨᱚᱜ ᱠᱟᱱᱟ, ᱡᱮᱢᱚᱱ ᱟᱞᱮ ᱠᱚᱣᱟᱜ ᱡᱤᱭᱚᱱ ᱟᱢ ᱜᱮᱢ ᱟᱹᱭᱩᱨ ᱛᱟᱞᱮᱭᱟ᱾ ᱵᱟᱹᱲᱛᱤ ᱪᱮᱫ ᱤᱧ ᱠᱚᱭᱟ ᱯᱨᱚᱵᱷᱩ, ᱱᱤᱭᱟᱹ ᱦᱩᱰᱤᱧ ᱠᱚᱭ ᱡᱚᱝ ᱤᱧ ᱠᱚᱭᱮᱜ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱥᱤ ᱧᱩᱛᱩᱢ ᱛᱮ, ᱟᱢᱤᱱ᱾ ᱟᱵᱚ ᱱᱚᱣᱟ ᱫᱷᱟᱹᱨᱛᱤ ᱨᱮ ᱟᱭᱢᱟ ᱞᱮᱠᱟᱱᱟᱜ ᱠᱟᱹᱢᱤ ᱵᱚᱱ ᱠᱟᱹᱢᱤ ᱠᱟᱱᱟ, ᱟᱨ ᱚᱱᱟ ᱠᱚ ᱠᱟᱹᱢᱤ ᱨᱮ ᱡᱟᱹᱨᱩᱲ ᱟᱵᱚ ᱵᱚᱱ ᱵᱩᱡᱷᱟᱹᱣ ᱧᱟᱢᱮᱫ ᱠᱟᱱᱟ ᱡᱮ ᱡᱩᱫᱤ ᱚᱱᱟᱨᱮ ᱵᱷᱚᱨᱥᱟ ᱵᱟᱝ ᱛᱟᱦᱮᱱ ᱠᱷᱟᱡ, ᱚᱱᱟᱨᱮ ᱯᱟᱹᱛᱭᱟᱹᱣ ᱵᱟᱝ ᱛᱟᱦᱮᱱ ᱠᱷᱟᱡ, ᱛᱚᱵᱮ ᱫᱚ ᱯᱟᱥᱮᱡ ᱚᱱᱟ ᱠᱚ ᱠᱟᱹᱢᱤ ᱫᱚ ᱚᱦᱚ ᱜᱮᱵᱚᱱ ᱪᱤᱠᱟ ᱠᱮᱭᱟ᱾ ᱛᱤᱦᱤᱧ ᱚᱠᱟᱴᱟᱜ ᱵᱤᱥᱚᱭ ᱟᱵᱚ ᱠᱚ ᱛᱟᱞᱟᱨᱮ ᱤᱧ ᱟᱹᱜᱩᱧ ᱢᱮᱱᱮᱫ ᱠᱟᱱᱟ, ᱚᱱᱟ ᱫᱚ ᱧᱟᱢᱚᱜᱚᱜ ᱠᱟᱱᱟ ᱵᱷᱟᱜᱮ ᱥᱚᱢᱵᱟᱫ ᱢᱟᱨᱠ ᱮ ᱚᱞ ᱟᱠᱟᱫ ᱞᱮᱠᱟ, ᱚᱱᱟ ᱨᱮᱭᱟᱜ 5 ᱦᱟᱹᱴᱤᱧ ᱟᱨ ᱚᱱᱟ ᱨᱮᱭᱟᱜ 22 ᱠᱟᱹᱞᱤ ᱠᱷᱚᱱ 34 ᱠᱟᱹᱞᱤ ᱦᱟᱹᱵᱤᱡ᱾ ᱟᱨ ᱚᱸᱰᱮ ᱠᱷᱚᱡ ᱜᱮ ᱛᱤᱦᱤᱧ ᱫᱚᱵᱚᱱ ᱧᱮᱞᱟ ᱪᱮᱫ ᱞᱮᱠᱟᱛᱮ ᱢᱤᱫᱴᱮᱡ ᱥᱟᱫᱷᱟᱨᱚᱱ ᱯᱟᱹᱛᱭᱟᱹᱣ ᱨᱮᱭᱟᱜ ᱢᱤᱫᱴᱮᱡ ᱟᱥᱟᱢᱵᱷᱮᱲ ᱫᱟᱲᱮ ᱢᱮᱱᱟᱜᱼᱟ᱾ ᱤᱥᱥᱚᱨ ᱵᱟᱵᱟ ᱴᱷᱮᱡ ᱠᱷᱚᱡ ᱚᱱᱟ ᱟᱥᱟᱢᱵᱷᱮᱲ ᱫᱟᱲᱮ ᱵᱚᱱ ᱟᱴᱠᱟᱨ ᱧᱟᱢ ᱫᱟᱲᱮᱭᱟᱜᱼᱟ, ᱚᱱᱟ ᱵᱟᱵᱚᱛ ᱨᱮ ᱛᱤᱦᱤᱧ ᱵᱚᱱ ᱜᱟᱞᱢᱟᱨᱟᱣᱟ᱾ ᱤᱥᱥᱚᱨ ᱵᱟᱵᱟ ᱡᱟᱦᱟᱸᱭ ᱜᱮ ᱟᱡ ᱴᱷᱮᱡ ᱧᱮᱞ ᱥᱟᱱᱟᱭᱮᱫᱮ ᱠᱟᱱ, ᱛᱤᱨᱮ ᱟᱵᱚ ᱩᱱᱤ ᱴᱷᱮᱱ ᱵᱚᱱ ᱪᱟᱞᱟᱜ ᱠᱟᱱ ᱠᱷᱟᱡ, ᱩᱱᱤ ᱫᱚ ᱮᱠᱮᱱ ᱱᱚᱣᱟ ᱜᱮ ᱢᱮᱱᱫᱟᱭ, ᱮᱠᱮᱱ ᱥᱟᱫᱷᱟᱨᱚᱱ ᱵᱤᱥᱣᱟᱥ, ᱥᱟᱫᱷᱟᱨᱚᱱ ᱯᱟᱹᱛᱭᱟᱹᱣ ᱫᱚᱦᱚᱭ ᱢᱮ, ᱟᱨ ᱤᱧ ᱟᱢ ᱞᱟᱹᱜᱤᱫ ᱦᱟᱦᱟᱲᱟ ᱠᱟᱹᱢᱤᱧ ᱩᱫᱩᱜᱟ᱾ ᱱᱚᱰᱮ ᱴᱷᱤᱠ ᱚᱱᱠᱟᱱᱟᱜ ᱜᱮ ᱢᱤᱫᱴᱮᱡ ᱜᱷᱚᱴᱚᱱᱟ ᱧᱟᱢᱚᱜᱚᱜ ᱠᱟᱱᱟ᱾ ᱡᱚᱛᱚ ᱠᱷᱚᱱ ᱯᱟᱹᱦᱤᱞ ᱨᱮᱧ ᱯᱟᱲᱦᱟᱣᱮᱫ ᱛᱟᱵᱚᱱᱟ, ᱚᱠᱟᱴᱟᱜ ᱫᱚ ᱛᱤᱨᱮ, ᱢᱤᱫ ᱦᱟᱯᱛᱟ ᱞᱟᱦᱟ ᱤᱧ ᱯᱨᱚᱪᱟᱨᱮᱫ ᱠᱟᱱ ᱛᱟᱦᱮᱱᱟ᱾ ᱟᱫᱚ ᱱᱚᱣᱟ ᱜᱷᱚᱴᱚᱱᱟ ᱫᱚ ᱵᱚᱱ ᱯᱟᱲᱦᱟᱣ ᱠᱟᱜ ᱜᱮᱭᱟ᱾ ᱟᱫᱚ ᱟᱨ ᱢᱤᱫ ᱫᱚᱢ ᱱᱚᱣᱟ ᱜᱷᱚᱴᱚᱱᱟ ᱯᱟᱲᱦᱟᱣ ᱠᱟᱛᱮ ᱟᱫᱚ ᱱᱚᱰᱮ ᱠᱷᱚᱡ ᱪᱮᱫ ᱞᱟᱹᱜᱤᱫ ᱵᱚᱱ ᱠᱩᱨᱩᱢᱩᱴᱩᱭᱟ, ᱚᱠᱟᱴᱟᱜ ᱯᱟᱹᱛᱭᱟᱹᱣ ᱟᱵᱚ ᱴᱷᱮᱱ ᱦᱮᱱᱟᱜᱼᱟ, ᱪᱮᱫ ᱚᱱᱟ ᱯᱟᱹᱛᱭᱟᱹᱣ ᱚᱱᱠᱟᱱᱟᱜ ᱯᱟᱹᱛᱭᱟᱹᱣ ᱠᱟᱱᱟ, ᱚᱱᱠᱟᱱᱟᱜ ᱥᱟᱫᱷᱟᱨᱚᱱ ᱯᱟᱹᱛᱭᱟᱹᱣ ᱠᱟᱱᱟ, ᱚᱠᱟᱴᱟᱜ ᱛᱮ ᱢᱤᱫᱴᱮᱡ ᱱᱚᱝᱠᱟᱱᱟᱜ ᱦᱟᱦᱟᱲᱟ ᱥᱮ ᱟᱥᱟᱢᱵᱷᱮᱲ ᱫᱟᱲᱮ ᱩᱫᱩᱜ ᱫᱟᱲᱮᱭᱟᱜᱼᱟ᱾ ᱱᱚᱰᱮ 22 ᱠᱟᱹᱞᱤ, ᱢᱟᱨᱠ, ᱵᱷᱟᱜᱮ ᱥᱚᱢᱵᱟᱫ ᱢᱟᱨᱠ ᱮ ᱚᱞ ᱠᱟᱜ, ᱚᱱᱟ ᱨᱮᱭᱟᱜ 5 ᱦᱟᱹᱴᱤᱧ ᱨᱮᱱᱟᱜ 22 ᱠᱟᱹᱞᱤ ᱠᱷᱚᱱ 34 ᱠᱟᱹᱞᱤ᱾ ᱱᱚᱰᱮ ᱱᱚᱝᱠᱟ ᱚᱞ ᱠᱟᱱᱟ, ᱩᱱᱨᱮ ᱡᱤᱦᱩᱫᱤ ᱠᱚᱣᱟᱜ ᱥᱩᱱᱟᱜᱚᱜᱽ ᱨᱮᱱ ᱡᱟᱭᱨᱟᱥ ᱧᱩᱛᱩᱢᱟᱱ ᱢᱤᱫᱴᱮᱱ ᱢᱩᱠᱷᱤᱭᱟᱹ ᱦᱚᱲ ᱫᱚ ᱚᱸᱰᱮᱭᱮ ᱦᱮᱡ ᱮᱱᱟ ᱟᱨ ᱡᱤᱥᱩᱭᱮ ᱧᱮᱞ ᱠᱮᱫᱮ ᱠᱷᱟᱱ ᱩᱱᱤᱭᱟᱜ ᱡᱟᱸᱜᱟ ᱨᱮᱭᱮ ᱜᱤᱰᱤᱭᱮᱱᱟ᱾ ᱩᱱᱤ ᱫᱚ ᱡᱤᱥᱩ ᱱᱮᱦᱚᱨ ᱟᱫᱮ ᱛᱮᱭᱮ ᱢᱮᱛᱟᱫᱮᱭᱟ, "ᱤᱧ ᱨᱮᱱ ᱠᱩᱲᱤ ᱫᱚ ᱜᱩᱡᱩᱜ ᱫᱟᱹᱠᱷᱤᱞ ᱨᱮ ᱢᱮᱱᱟᱭᱟ᱾ ᱟᱫᱚ ᱥᱮᱱ ᱠᱟᱛᱮ ᱫᱮᱞᱟ ᱪᱟᱯᱩᱭᱮᱢ ᱟᱨ ᱤᱱᱟᱹᱜ ᱛᱮᱜᱮ ᱩᱱᱤ ᱫᱚᱭ ᱵᱩᱜᱤ ᱩᱛᱟᱹᱨᱚᱜᱼᱟ᱾" ᱩᱱᱨᱮ ᱡᱤᱥᱩ ᱫᱚ ᱥᱚᱸᱜᱮ ᱛᱮᱭᱮ ᱪᱟᱞᱟᱣ ᱮᱱᱟ ᱟᱨ ᱟᱹᱰᱤ ᱩᱛᱟᱹᱨ ᱜᱟᱫᱮᱞ ᱦᱚᱲ ᱫᱚ ᱩᱱᱤ ᱠᱚ ᱯᱟᱸᱡᱟ ᱤᱫᱤ ᱠᱮᱫᱮᱭᱟ ᱟᱨ ᱵᱮᱲᱦᱟᱭ ᱛᱮᱠᱚ ᱨᱤᱰᱟᱹᱜ ᱪᱤᱨᱤᱫ ᱤᱫᱤ ᱠᱷᱟᱱ ᱛᱟᱦᱮᱸ ᱠᱟᱱᱟ᱾ ᱚᱱᱟ ᱵᱷᱤᱲ ᱵᱷᱤᱛᱨᱤ ᱨᱮ ᱢᱤᱫᱴᱮᱱ ᱢᱟᱹᱭᱡᱤᱣ ᱛᱟᱦᱮᱸ ᱠᱟᱱᱟ, ᱚᱠᱚᱭ ᱫᱚ 12 ᱵᱚᱪᱷᱚᱨ ᱠᱷᱚᱱ ᱯᱚᱨᱫᱚᱞ ᱨᱳᱜᱽ ᱛᱮ ᱡᱟᱹᱵᱩᱱ ᱟᱠᱟᱱ ᱛᱟᱦᱮᱸ ᱠᱟᱱ᱾ ᱩᱱᱤ ᱫᱚ ᱨᱟᱨᱟᱱ ᱠᱚ ᱴᱷᱮᱱ ᱠᱷᱚᱱ ᱟᱹᱰᱤ ᱫᱩᱠ ᱮ ᱧᱟᱢ ᱟᱠᱟᱫ ᱛᱟᱦᱮᱸ ᱠᱟᱱᱟ᱾ ᱟᱨ ᱟᱭᱟᱜ ᱚᱠᱟ ᱛᱟᱦᱮᱸ ᱠᱟᱱ ᱛᱟᱭ, ᱚᱱᱟ ᱥᱟᱱᱟᱢᱟᱜ ᱠᱚᱭ ᱠᱷᱚᱨᱚᱪ ᱪᱟᱵᱟ ᱟᱠᱟᱫ ᱛᱟᱦᱮᱸ ᱠᱟᱱᱟ᱾ ᱢᱮᱱᱠᱷᱟᱱ ᱵᱩᱜᱤ ᱵᱟᱝ ᱠᱟᱛᱮ ᱫᱤᱱ ᱠᱮ ᱫᱤᱱ ᱩᱱᱤ ᱫᱚᱭ ᱠᱟᱹᱦᱤᱞ ᱤᱫᱤᱜ ᱠᱟᱱ ᱛᱟᱦᱮᱸ ᱠᱟᱱᱟ᱾ ᱟᱫᱚ ᱡᱤᱥᱩ ᱨᱮᱭᱟᱝ ᱮ ᱟᱸᱡᱚᱢ ᱠᱮᱫ ᱠᱷᱟᱱ, ᱵᱷᱤᱲ ᱵᱷᱤᱛᱨᱤ ᱨᱮᱜᱮ ᱩᱱᱤ ᱫᱚ ᱛᱟᱭᱚᱢ ᱥᱮᱫ ᱛᱮ ᱥᱮᱱ ᱠᱟᱛᱮ ᱡᱤᱥᱩᱣᱟᱜ ᱩᱭᱩᱱᱟᱜ ᱮ ᱡᱚᱴᱮᱫ ᱠᱮᱫ ᱛᱟᱭᱟ᱾ ᱮᱱᱛᱮ ᱮ ᱢᱚᱱᱮ ᱡᱚᱝ ᱠᱟᱱ ᱛᱟᱦᱮᱸ ᱠᱟᱱᱟ, ᱮᱠᱮᱱ ᱩᱱᱤᱭᱟᱜ ᱠᱤᱪᱨᱤᱡ ᱮ ᱡᱚᱴᱮᱫ ᱫᱟᱲᱮ ᱛᱟᱭ ᱠᱷᱟᱱ ᱜᱮᱭᱮ ᱵᱩᱜᱤᱜᱼᱟ᱾ ᱟᱨ ᱡᱤᱥᱩᱣᱟᱜ ᱩᱭᱩᱱᱟᱜ ᱮ ᱡᱚᱴᱮᱫ ᱠᱮᱫ ᱥᱟᱶ ᱥᱟᱶᱛᱮ ᱢᱟᱭᱟᱢ ᱩᱰᱩᱠᱚᱜ ᱫᱚ ᱛᱷᱤᱨ ᱮᱱ ᱛᱟᱭᱟ ᱟᱨ ᱦᱚᱲᱢᱚ ᱨᱮᱭᱮ ᱵᱩᱡᱷᱟᱹᱣ ᱠᱮᱫᱟ ᱨᱳᱜᱽ ᱫᱚ ᱵᱩᱜᱤ ᱩᱛᱟᱹᱨ ᱮᱱ ᱛᱟᱭᱟ ᱢᱮᱱᱛᱮ᱾ ᱩᱱᱨᱮ ᱡᱤᱥᱩ ᱫᱚ ᱟᱡ ᱠᱷᱚᱱ ᱫᱟᱲᱮ ᱩᱰᱩᱠ ᱮᱱᱟ ᱢᱮᱱᱛᱮᱭᱮ ᱵᱩᱡᱷᱟᱹᱣ ᱠᱮᱫᱟ᱾ ᱚᱱᱟᱛᱮ ᱵᱮᱲᱦᱟᱭ ᱛᱮ ᱵᱮᱸᱜᱮᱫ ᱟᱹᱪᱩᱨ ᱠᱟᱛᱮᱭᱮ ᱠᱩᱞᱤᱭᱮᱱᱟ, "ᱚᱠᱚᱭᱮ ᱡᱚᱴᱮᱫ ᱠᱤᱫᱤᱧᱟ?" ᱩᱱᱨᱮ ᱩᱱᱤ ᱨᱮᱱ ᱪᱮᱞᱟ ᱠᱚᱠᱚ ᱢᱮᱛᱟᱫᱮᱭᱟ, "ᱧᱮᱞᱮᱫ ᱠᱟᱱ ᱜᱮᱪᱚᱢ, ᱜᱟᱫᱮᱞ ᱦᱚᱲ ᱠᱚ ᱨᱤᱰᱟᱹᱜ ᱪᱤᱨᱤᱲᱮᱫ ᱢᱮᱭᱟ, ᱟᱨ ᱮᱱᱦᱚᱸᱢ ᱢᱮᱱ ᱮᱫᱟ, 'ᱚᱠᱚᱭᱮ ᱡᱚᱴᱮᱫ ᱠᱤᱫᱤᱧᱟ?'" ᱟᱫᱚ ᱚᱠᱚᱭᱴᱟᱜ ᱮ ᱠᱟᱹᱢᱤ ᱟᱠᱟᱫ, ᱩᱱᱤ ᱧᱮᱞᱮ ᱞᱟᱹᱜᱤᱫ ᱡᱤᱥᱩ ᱫᱚ ᱵᱮᱲᱦᱟᱭ ᱛᱮ ᱵᱮᱸᱜᱮᱫ ᱟᱹᱪᱩᱨᱮ ᱮᱦᱚᱵ ᱮᱱᱟ᱾ ᱩᱱᱤ ᱢᱟᱹᱭᱡᱤᱣ ᱫᱚ ᱦᱩᱭ ᱟᱠᱟᱱᱟ ᱮ ᱵᱩᱡᱷᱟᱹᱣ ᱠᱮᱫ ᱠᱷᱟᱱ, ᱛᱷᱟᱨ ᱛᱷᱟᱨᱟᱣ ᱛᱮ ᱦᱮᱡ ᱠᱟᱛᱮ ᱡᱤᱥᱩᱣᱟᱜ ᱡᱟᱸᱜᱟ ᱨᱮᱭᱮ ᱜᱤᱰᱤᱭᱮᱱᱟ ᱟᱨ ᱡᱚᱛᱚᱣᱟᱜ ᱮ ᱞᱟᱹᱭ ᱟᱫᱮᱭᱟ᱾ ᱡᱤᱥᱩ ᱫᱚ ᱩᱱᱤᱭᱮ ᱢᱮᱛᱟᱫᱮᱭᱟ, "ᱮ ᱢᱟᱹᱭ, ᱟᱢᱟᱜ ᱯᱟᱹᱛᱭᱟᱹᱣ ᱜᱮ ᱵᱩᱜᱤ ᱟᱠᱟᱫ ᱢᱮᱭᱟ᱾ ᱥᱩᱞᱩᱠ ᱛᱮ ᱪᱟᱞᱟᱣ ᱡᱚᱝ ᱢᱮ ᱟᱨ ᱟᱢᱟᱜ ᱫᱩᱠ ᱠᱷᱚᱱ ᱵᱩᱜᱤ ᱟᱠᱟᱭ ᱛᱟᱦᱮᱱ ᱢᱮ᱾" ᱢᱤᱫᱴᱮᱡ ᱟᱹᱰᱤ ᱥᱟᱫᱷᱟᱨᱚᱱ ᱯᱟᱹᱛᱭᱟᱹᱣ, ᱚᱠᱟᱴᱟᱜ ᱫᱚ ᱱᱩᱭ ᱢᱟᱹᱭᱡᱤᱣ ᱨᱮ ᱛᱟᱦᱮᱸ ᱠᱟᱱᱟ, ᱢᱤᱫᱴᱮᱡ ᱨᱳᱜᱽ ᱛᱟᱦᱮᱸ ᱠᱟᱱᱟ, ᱚᱸᱰᱮ ᱩᱱᱤ ᱢᱟᱹᱭᱡᱤ ᱫᱚ ᱟᱴᱠᱟᱨ ᱧᱟᱢ ᱠᱮᱫᱟ᱾ ᱢᱤᱫᱴᱮᱡ ᱟᱹᱰᱤ ᱥᱟᱫᱷᱟᱨᱚᱱ ᱯᱟᱹᱛᱭᱟᱹᱣ ᱛᱟᱦᱮᱸ ᱠᱟᱱᱟ, ᱟᱨ ᱚᱱᱟ ᱥᱟᱫᱷᱟᱨᱚᱱ ᱯᱟᱹᱛᱭᱟᱹᱣ ᱦᱚᱛᱮ ᱛᱮᱜᱮ ᱩᱱᱤ ᱫᱚ ᱧᱮᱞ ᱠᱮᱫᱟᱭ ᱢᱤᱫᱴᱮᱡ ᱟᱥᱟᱢᱵᱷᱮᱲ ᱫᱟᱲᱮ᱾ ᱤᱥᱚᱨ ᱵᱟᱵᱟ ᱟᱵᱚ ᱴᱷᱮᱱ ᱦᱚᱸ ᱱᱚᱣᱟ ᱜᱮ ᱟᱥᱚᱜ ᱠᱟᱱᱟ, ᱡᱮᱢᱚᱱ ᱟᱵᱚ ᱦᱚᱸ ᱢᱤᱫᱴᱮᱡ ᱥᱟᱫᱷᱟᱨᱚᱱ ᱵᱤᱥᱣᱟᱹᱥ, ᱥᱟᱫᱷᱟᱨᱚᱱ ᱯᱟᱹᱛᱭᱟᱹᱣ ᱵᱚᱱ ᱫᱚᱦᱚᱭ᱾ ᱟᱫᱚ ᱫᱮᱞᱟ, ᱢᱤᱫ ᱵᱟᱨ ᱡᱤᱱᱤᱥ ᱱᱚᱰᱮ ᱠᱷᱚᱡ ᱪᱮᱫ ᱞᱟᱹᱜᱤᱫ ᱵᱚᱱ ᱠᱩᱨᱩᱢᱩᱴᱩᱭᱟ᱾ ᱡᱚᱛᱚ ᱠᱷᱚᱡ ᱯᱟᱹᱦᱤᱞ ᱨᱮ ᱱᱩᱭ ᱢᱟᱹᱭᱡᱤᱣᱟᱜ ᱚᱠᱟᱴᱟᱜ ᱨᱳᱜᱽ ᱛᱟᱦᱮᱸ ᱠᱟᱱ ᱛᱟᱭᱟ, ᱪᱮᱫ ᱞᱮᱠᱟᱱᱟᱜ ᱨᱳᱜᱽ ᱛᱟᱦᱮᱸ ᱠᱟᱱᱟ? ᱱᱩᱭ ᱢᱟᱹᱭᱡᱤᱣᱟᱜ ᱚᱠᱟᱴᱟᱜ ᱨᱳᱜᱽ ᱛᱟᱦᱮᱸ ᱠᱟᱱ ᱛᱟᱭ, ᱚᱱᱟ ᱫᱚᱠᱚ ᱢᱮᱱ ᱫᱟᱲᱮᱭᱟᱜᱼᱟ ᱟᱹᱰᱤ ᱦᱟᱞᱠᱟ, ᱟᱹᱰᱤ ᱨᱟᱣᱟᱞ ᱨᱩᱣᱟᱹ ᱠᱟᱱᱟ᱾ ᱱᱚᱣᱟ ᱫᱚ ᱟᱹᱰᱤ ᱪᱤᱱᱛᱟᱹ ᱨᱮᱭᱟᱜ ᱵᱤᱥᱚᱭ ᱫᱚ ᱵᱟᱝ ᱠᱟᱱᱟ, ᱚᱱᱠᱟ ᱢᱮᱱ ᱠᱟᱛᱮ ᱯᱟᱥᱮᱡ ᱵᱚᱱ ᱢᱮᱱ ᱫᱟᱲᱮ ᱠᱮᱭᱟ᱾ ᱢᱟᱭᱟᱢ ᱡᱚᱨᱚᱜ ᱨᱮᱭᱟᱜ ᱚᱠᱟᱴᱟᱜ ᱨᱳᱜᱽ ᱠᱟᱱ ᱛᱟᱭᱟ᱾ ᱢᱮᱱᱠᱷᱟᱱ ᱛᱤᱱᱟᱹᱜ ᱵᱚᱪᱷᱚᱨ ᱠᱷᱚᱱ ᱱᱩᱭ ᱢᱮᱱᱟᱭᱟ, ᱚᱸᱰᱮ ᱵᱚᱱ ᱧᱮᱞ ᱞᱮᱠᱷᱟᱱ ᱚᱱᱟᱛᱮ ᱵᱟᱰᱟᱭᱚᱜ ᱠᱟᱱᱟ ᱡᱮ ᱱᱩᱭ ᱫᱚ ᱟᱹᱰᱤ ᱡᱟᱹᱥᱛᱤ ᱜᱮ, ᱟᱹᱰᱤ ᱵᱟᱹᱲᱛᱤ ᱜᱮ ᱨᱩᱣᱟᱹᱜ ᱠᱟᱱ ᱛᱟᱦᱮᱱᱟ᱾ ᱟᱨ ᱫᱤᱱ ᱠᱮ ᱫᱤᱱ ᱩᱱᱤᱭᱟᱜ ᱢᱟᱭᱟᱢ ᱡᱚᱨᱚᱜ ᱫᱚ ᱵᱚᱱᱫ ᱜᱮ ᱵᱟᱝ ᱵᱚᱱᱫᱚᱜ ᱠᱟᱱ ᱛᱟᱦᱮᱱᱟ᱾ ᱱᱚᱣᱟ ᱫᱚ ᱢᱤᱫᱴᱮᱡ ᱡᱟᱦᱟᱸᱭ ᱦᱚᱲ ᱜᱮ ᱚᱠᱚᱭ ᱦᱟᱯᱛᱟ ᱜᱟᱱᱮ ᱨᱩᱣᱟᱹ ᱞᱮᱱᱠᱷᱟᱡ ᱚᱱᱟ ᱨᱮᱜᱮ ᱞᱟᱸᱜᱟᱜᱼᱟᱭ᱾ ᱟᱨ ᱱᱩᱭ ᱢᱟ ᱱᱚᱰᱮ ᱢᱮᱱᱮᱫ ᱠᱟᱱ 12 ᱵᱚᱪᱷᱚᱨ ᱠᱷᱚᱱ ᱱᱩᱭ ᱫᱚ ᱱᱚᱣᱟ ᱨᱩᱣᱟᱹ ᱨᱮ ᱢᱮᱱᱟᱭᱟ᱾ ᱩᱱᱤᱭᱟᱜ ᱦᱟᱹᱥᱩ ᱪᱮᱫ ᱞᱮᱠᱟᱱᱟᱜ ᱛᱟᱦᱮᱸ ᱠᱟᱱ ᱛᱟᱭᱟ? ᱯᱟᱥᱮᱡ ᱵᱚᱱ ᱢᱮᱱ ᱠᱮᱭᱟ ᱮᱠᱮᱱ ᱦᱚᱲᱢᱚ ᱨᱮᱭᱟᱜ ᱦᱟᱹᱥᱩ ᱩᱱᱤ ᱴᱷᱮᱱ ᱦᱮᱱᱟᱜᱼᱟ, ᱢᱮᱱᱠᱷᱟᱱ ᱚᱱᱠᱟ ᱫᱚ ᱵᱟᱝ ᱠᱟᱱᱟ᱾ ᱦᱚᱲᱢᱚ ᱨᱮᱭᱟᱜ ᱦᱟᱹᱥᱩ ᱥᱟᱶ ᱥᱟᱶᱛᱮ ᱟᱨ ᱢᱤᱫ ᱵᱟᱨ ᱡᱤᱱᱤᱥ ᱠᱚ ᱦᱮᱱᱟᱜᱼᱟ, ᱚᱠᱟᱴᱟᱜ ᱫᱚᱵᱚᱱ ᱵᱟᱰᱟᱭ ᱧᱟᱢᱟ᱾ ᱛᱤᱨᱮᱵᱚᱱ ᱯᱟᱲᱦᱟᱣ ᱮᱫᱟ 26 ᱠᱟᱹᱞᱤ ᱨᱮ, ᱩᱱᱤ ᱫᱚ ᱨᱟᱨᱟᱱ ᱠᱚ ᱴᱷᱮᱱ ᱠᱷᱚᱱ ᱟᱹᱰᱤ ᱫᱩᱠ ᱮ ᱧᱟᱢ ᱟᱠᱟᱫ ᱛᱟᱦᱮᱸ ᱠᱟᱱᱟ, ᱟᱨ ᱟᱭᱟᱜ ᱚᱠᱟ ᱛᱟᱦᱮᱸ ᱠᱟᱱ ᱛᱟᱭ, ᱚᱱᱟ ᱥᱟᱱᱟᱢᱟᱜ ᱠᱚᱭ ᱠᱷᱚᱨᱚᱪ ᱪᱟᱵᱟ ᱟᱠᱟᱫ ᱛᱟᱦᱮᱸ ᱠᱟᱱᱟ᱾ ᱢᱮᱱᱠᱷᱟᱱ ᱵᱩᱜᱤ ᱵᱟᱝ ᱠᱟᱛᱮ ᱫᱤᱱ ᱠᱮ ᱫᱤᱱ ᱩᱱᱤ ᱫᱚᱭ ᱠᱟᱹᱦᱤᱞ ᱤᱫᱤᱜ ᱠᱟᱱ ᱛᱟᱦᱮᱸ ᱠᱟᱱᱟ᱾ ᱯᱟᱥᱮᱡ ᱱᱚᱣᱟ ᱨᱳᱜᱽ ᱫᱚ ᱢᱤᱫᱴᱮᱱ ᱚᱱᱠᱟᱱᱟᱜ ᱨᱳᱜᱽ ᱞᱮᱠᱟ ᱛᱟᱦᱮᱸ ᱠᱟᱱᱟ, ᱚᱠᱟᱴᱟᱜ ᱫᱚ ᱪᱟᱞᱟᱣᱮᱱ 2 ᱵᱚᱪᱷᱚᱨ ᱛᱷᱚᱲᱟ ᱫᱤᱱ ᱞᱟᱦᱟ ᱵᱚᱱ ᱟᱸᱡᱚᱢ ᱞᱮᱫᱟ᱾ ᱟᱹᱰᱤ ᱫᱤᱱ ᱠᱚ ᱢᱮᱱᱟ ᱯᱞᱮᱜᱽ ᱦᱚᱸ ᱴᱷᱤᱠ ᱚᱱᱠᱟᱱᱟᱜ ᱨᱳᱜᱽ ᱜᱮ ᱛᱟᱦᱮᱸ ᱠᱟᱱᱟ, ᱚᱱᱠᱟᱱᱟᱜ ᱨᱩᱣᱟᱹ ᱛᱟᱦᱮᱸ ᱠᱟᱱᱟ᱾ ᱟᱨ 2019-20 ᱪᱮᱫ ᱞᱮᱠᱟᱛᱮ ᱠᱳᱨᱳᱱᱟ ᱨᱮᱭᱟᱜ ᱨᱳᱜᱽ ᱦᱮᱡ ᱞᱮᱱᱟ, ᱟᱵᱚᱨᱮ ᱯᱟᱲᱟᱣ ᱞᱮᱱᱟ, ᱚᱱᱟ ᱵᱚᱱ ᱫᱤᱥᱟᱹᱭᱮᱫ ᱠᱟᱱ ᱜᱮᱭᱟ ᱡᱟᱹᱱᱤᱡ᱾ ᱵᱚᱞᱮ ᱫᱤᱱ ᱠᱮ ᱫᱤᱱ ᱡᱟᱦᱟᱸᱭ ᱡᱩᱫᱤ ᱚᱱᱟ ᱨᱮᱭᱟᱜ ᱨᱳᱜᱽ ᱨᱮ ᱢᱮᱱᱟᱭ ᱠᱷᱟᱡ, ᱱᱩᱭ ᱯᱟᱥᱮᱡ ᱴᱷᱤᱠ ᱚᱱᱠᱟᱱᱟᱜ ᱦᱟᱹᱥᱩ ᱟᱹᱭᱠᱟᱹᱣ ᱫᱟ᱾ ᱡᱟᱹᱨᱩᱲ ᱦᱚᱲᱢᱚ ᱨᱩᱯ ᱨᱮ, ᱦᱚᱲᱢᱚ ᱥᱮᱫ ᱞᱮᱠᱟᱛᱮ ᱩᱱᱤ ᱫᱚ ᱟᱹᱰᱤ ᱵᱟᱹᱲᱛᱤ ᱨᱩᱣᱟᱹ ᱨᱮ ᱛᱟᱦᱮᱸ ᱠᱟᱱᱟ᱾ ᱢᱮᱱᱠᱷᱟᱱ ᱱᱚᱰᱮ ᱵᱚᱱ ᱚᱠᱟᱴᱟᱜ ᱵᱚᱱ ᱯᱟᱲᱦᱟᱣ ᱠᱮ, ᱚᱱᱟᱛᱮ ᱵᱟᱰᱟᱭᱚᱜ ᱠᱟᱱᱟ, ᱩᱱᱤ ᱫᱚ ᱢᱮᱰᱤᱠᱮᱞ ᱮᱨᱤᱭᱟ ᱨᱮᱦᱚᱸ ᱡᱩᱫᱤ ᱵᱚᱱ ᱢᱮᱱ ᱞᱮᱠᱷᱟᱡ, ᱪᱤᱠᱤᱛᱥᱟ ᱚᱠᱟᱴᱟᱜ ᱦᱩᱭᱩᱜ ᱡᱟᱹᱨᱩᱲ ᱛᱟᱦᱮᱸ ᱠᱟᱱᱟ, ᱚᱠᱟᱴᱟᱜ ᱨᱟᱨᱟᱱ ᱨᱮᱭᱟᱜ ᱮᱨᱤᱭᱟ ᱛᱟᱦᱮᱸ ᱠᱟᱱᱟ, ᱯᱟᱥᱮᱡ ᱚᱱᱟ ᱥᱮᱫ ᱠᱷᱚᱱ ᱦᱚᱸ ᱩᱱᱤ ᱫᱚ ᱨᱟᱣᱟᱞ ᱫᱚ ᱵᱟᱭ ᱟᱹᱭᱠᱟᱹᱣ ᱞᱮᱫᱟ᱾ ᱵᱤᱪᱠᱚᱢ ᱩᱱᱤ ᱫᱚ ᱡᱟᱦᱟᱸᱭ ᱴᱷᱮᱡ ᱜᱮ, ᱚᱠᱟ ᱴᱷᱮᱡ ᱠᱚ ᱢᱮᱛᱟᱭ ᱠᱟᱱ ᱡᱟᱹᱱᱤᱡ ᱡᱚᱛᱚ ᱴᱷᱮᱡ ᱜᱮ ᱪᱟᱞᱟᱜ ᱠᱟᱱᱟ, ᱢᱮᱱᱠᱷᱟᱱ ᱵᱟᱭ ᱵᱩᱜᱤ ᱞᱮᱱᱟ᱾ ᱰᱚᱠᱴᱚᱨ ᱠᱚ ᱴᱷᱮᱱ ᱟᱭᱢᱟ ᱩᱛᱟᱹᱨ ᱠᱷᱚᱨᱚᱪ ᱠᱮᱫᱟᱭ, ᱟᱭᱢᱟ ᱫᱩᱠ ᱮ ᱡᱚᱢ ᱠᱮᱫᱟᱭ᱾ ᱰᱚᱠᱴᱚᱨᱟᱜ ᱛᱤ ᱛᱮ, ᱰᱚᱠᱴᱚᱨᱟᱜ ᱠᱟᱹᱢᱤ ᱠᱚ ᱛᱮ ᱦᱚᱲᱢᱚ ᱨᱮ ᱟᱭᱢᱟ ᱯᱟᱥᱮᱡ ᱛᱤᱱᱟᱹᱜ ᱜᱟᱱ ᱪᱚ ᱩᱱᱤ ᱫᱚ ᱟᱨᱦᱚᱸ ᱵᱟᱹᱲᱛᱤ ᱠᱷᱚᱡ ᱵᱟᱹᱲᱛᱤ ᱨᱩᱣᱟᱹ ᱤᱫᱤᱜ ᱠᱟᱱᱟᱭ᱾ ᱵᱟᱭ ᱵᱮᱥ ᱞᱮᱱᱟ, ᱵᱟᱭ ᱡᱩᱛ ᱞᱮᱱᱟ᱾ ᱟᱫᱚ ᱪᱤᱠᱤᱛᱥᱟ ᱪᱷᱮᱛᱨ, ᱢᱮᱰᱤᱠᱮᱞ ᱪᱷᱮᱛᱨ ᱨᱮᱦᱚᱸ ᱩᱱᱤ ᱫᱚ, ᱩᱱᱤᱭᱟᱜ ᱢᱤᱫᱴᱮᱡ ᱦᱟᱹᱥᱩ ᱛᱟᱦᱮᱸ ᱠᱟᱱ ᱛᱟᱭᱟ, ᱩᱱᱤᱭᱟᱜ ᱫᱟᱨᱫ ᱛᱟᱦᱮᱸ ᱠᱟᱱ ᱛᱟᱭᱟ᱾ ᱤᱱᱟᱹ ᱢᱚᱛᱚ ᱫᱚ ᱵᱟᱝ, ᱵᱤᱪᱠᱚᱢ ᱱᱚᱰᱮ ᱵᱚᱱ ᱧᱮᱞ ᱞᱮᱠᱷᱟᱱ ᱵᱚᱞᱮ ᱥᱚᱢᱟᱡᱽ ᱥᱮᱫ ᱞᱮᱠᱟ ᱛᱮᱦᱚᱸ ᱩᱱᱤ ᱫᱚ ᱦᱟᱹᱥᱩ ᱧᱟᱢ ᱟᱠᱟᱫᱟ᱾ ᱩᱱᱤ ᱫᱚ ᱵᱟᱭ ᱵᱟᱯᱞᱟ ᱞᱮᱱᱟ᱾ ᱡᱟᱦᱟᱸᱭ ᱦᱮᱨᱮᱞ ᱥᱟᱶᱛᱮ ᱩᱱᱤ ᱫᱚ ᱵᱟᱭ ᱜᱤᱛᱤᱡ ᱫᱟᱲᱮᱭᱟᱜᱼᱟ᱾ ᱚᱠᱟᱴᱟᱜ ᱥᱩᱠ ᱢᱮᱱᱟᱜᱼᱟ, ᱱᱩᱭ ᱢᱟᱹᱭᱡᱩ ᱚᱱᱟ ᱥᱩᱠ ᱫᱚ ᱵᱟᱵᱟ ᱦᱚᱲ ᱴᱷᱮᱡ ᱠᱷᱚᱡ ᱧᱟᱢ ᱡᱟᱹᱨᱩᱲ ᱠᱟᱱᱟ, ᱚᱱᱟ ᱫᱚ ᱵᱟᱭ ᱧᱟᱢ ᱫᱟᱲᱮᱭᱟᱜᱼᱟ᱾ ᱟᱨ ᱡᱩᱫᱤ ᱩᱱᱤ ᱵᱟᱯᱞᱟ ᱞᱮᱱ ᱨᱮᱦᱚᱸ, ᱯᱟᱥᱮᱡ ᱩᱱᱤ ᱨᱮᱱ ᱚᱲᱟᱜ, ᱩᱱᱤ ᱨᱮᱱ ᱦᱮᱨᱮᱞ ᱫᱚ, ᱩᱱᱤ ᱨᱮᱱ ᱡᱟᱶᱟᱭ ᱫᱚ, ᱯᱟᱥᱮᱡ, ᱩᱱᱤ ᱫᱚ ᱛᱤᱱᱟᱹᱜ ᱫᱤᱱ ᱵᱟᱫ ᱪᱚ ᱩᱱᱤ ᱫᱚ ᱟᱲᱟᱜ ᱜᱤᱰᱤ ᱠᱮᱭᱟᱭ᱾ ᱢᱮᱱ ᱠᱮᱜᱼᱟ, "ᱤᱧ ᱫᱚ ᱟᱢ ᱥᱚᱸᱜᱮ ᱫᱚ ᱵᱟᱹᱧ ᱛᱟᱦᱮᱱᱟ, ᱮᱱᱛᱮ ᱟᱢ ᱫᱚ ᱟᱹᱰᱤ ᱠᱚᱢᱡᱳᱨ ᱜᱮᱭᱟᱢ᱾" ᱟᱨ ᱱᱚᱰᱮ ᱵᱚᱱ ᱧᱮᱞ ᱞᱮᱠᱷᱟᱡ, ᱩᱱᱤ ᱫᱚ ᱡᱟᱦᱟᱸᱭ ᱴᱷᱮᱡ ᱜᱮ, ᱚᱠᱚᱭ ᱴᱷᱮᱡ ᱦᱚᱸ ᱪᱟᱞᱟᱣ ᱠᱟᱛᱮ ᱡᱟᱦᱟᱸ ᱞᱮᱠᱟᱱᱟᱜ ᱠᱟᱹᱢᱤ ᱨᱮ ᱩᱱᱤ ᱫᱚ ᱵᱟᱭ ᱜᱚᱲᱚ ᱫᱟᱲᱮᱭᱟᱠᱚᱣᱟ᱾ ᱡᱟᱦᱟᱸᱭ ᱴᱷᱮᱡ ᱡᱩᱫᱤ ᱩᱱᱤ ᱢᱮᱱᱟ, "ᱤᱧ ᱠᱟᱹᱢᱤ ᱜᱚᱲᱚ ᱟᱯᱮᱭᱟ, ᱤᱧ ᱫᱚ ᱠᱟᱹᱢᱤ ᱥᱟᱱᱟᱭᱤᱫᱤᱧ ᱠᱟᱱᱟ, ᱢᱟ ᱠᱟᱹᱢᱤ ᱤᱢᱟᱹᱧ ᱯᱮ", ᱛᱚᱵᱮ ᱫᱚ ᱩᱱᱤ ᱫᱚ ᱯᱟᱥᱮ ᱵᱟᱝ ᱜᱮ ᱧᱟᱢ ᱠᱮᱭᱟ᱾ ᱢᱤᱫ ᱠᱟᱛᱮ ᱵᱚᱱ ᱢᱮᱱ ᱞᱮᱠᱷᱟᱡ, ᱥᱚᱢᱟᱡᱽ ᱥᱮᱫ ᱞᱮᱠᱟᱛᱮ ᱩᱱᱤ ᱫᱚ ᱚᱠᱟ ᱴᱷᱮᱡ ᱜᱮ ᱛᱟᱦᱮᱱ ᱞᱮᱠ ᱢᱟᱹᱭᱡᱤ ᱫᱚ ᱵᱟᱭ ᱛᱟᱦᱮᱸ ᱠᱟᱱᱟ᱾ ᱟᱨ ᱱᱚᱣᱟ ᱢᱤᱫᱴᱮᱡ ᱟᱹᱰᱤ ᱢᱟᱨᱟᱝ ᱦᱟᱹᱥᱩ ᱩᱱᱤ ᱴᱷᱮᱱ ᱦᱮᱱᱟᱜᱼᱟ᱾ ᱤᱱᱟᱹ ᱢᱚᱛᱚ ᱫᱚ ᱵᱟᱝ, ᱢᱮᱱᱠᱷᱟᱱ ᱢᱚᱱᱮ ᱥᱮᱫ ᱞᱮᱠᱟᱛᱮ ᱵᱚᱱ ᱢᱮᱱ ᱠᱮᱭᱟ, ᱵᱷᱟᱵᱽᱱᱟᱛᱢᱚᱠ, emotionally ᱦᱚᱸ ᱩᱱᱤ ᱫᱚ ᱟᱭᱢᱟ ᱦᱟᱹᱥᱩ ᱟᱴᱠᱟᱨ ᱧᱟᱢ ᱠᱟᱫᱟ᱾ ᱱᱚᱰᱮ ᱪᱮᱫ ᱞᱮᱠᱟ ᱵᱚᱱ ᱯᱟᱲᱦᱟᱣ ᱠᱮ, 12 ᱵᱚᱪᱷᱚᱨ ᱠᱷᱚᱱ ᱯᱚᱨᱫᱷᱚᱞ ᱨᱳᱜᱽ ᱛᱮᱭᱮ ᱡᱟᱹᱵᱩᱱ ᱟᱠᱟᱱ ᱛᱟᱦᱮᱸ ᱠᱟᱱᱟ᱾ ᱱᱚᱰᱮ ᱫᱚ ᱵᱟᱝ ᱠᱟᱱᱟ, 12 ᱵᱚᱪᱷᱚᱨ ᱫᱚ ᱛᱷᱚᱲᱟ ᱜᱟᱱ ᱥᱚᱢᱚᱭ ᱫᱚ ᱵᱟᱝ ᱠᱟᱱᱟ, ᱵᱤᱪᱠᱚᱢ ᱟᱹᱰᱤ ᱞᱟᱢᱵᱟ ᱥᱚᱢᱚᱭ ᱠᱟᱱᱟ, ᱟᱹᱰᱤ ᱩᱛᱟᱹᱨ ᱵᱚᱪᱷᱚᱨ ᱠᱟᱱᱟ, ᱚᱠᱟᱴᱟᱜ ᱨᱮᱫᱚ ᱩᱱᱤ ᱫᱚ ᱢᱩᱥᱠᱤᱞ ᱨᱮ ᱢᱮᱱᱟᱭᱟ᱾ ᱟᱨ ᱢᱚᱱᱮ ᱥᱮᱫ ᱞᱮᱠᱟᱛᱮ, emotionally, ᱩᱱᱤ ᱫᱚ ᱟᱹᱰᱤ ᱵᱟᱹᱲᱛᱤ ᱦᱟᱹᱥᱩ ᱟᱹᱭᱠᱟᱹᱣ ᱫᱟᱭ᱾ ᱟᱨ ᱟᱡ ᱢᱚᱛᱚ ᱜᱮᱭᱟ, ᱥᱟᱱᱛᱷᱟᱣ ᱦᱚᱪᱚ ᱠᱟᱱᱟᱭ, ᱵᱟᱦᱨᱮ ᱠᱟᱫᱮᱭᱟ ᱠᱚ, ᱟᱭᱢᱟ ᱡᱤᱱᱤᱥ ᱦᱮᱱᱟᱜᱼᱟ᱾ ᱮᱠᱮᱱ ᱤᱱᱟᱹ ᱢᱚᱛᱚ ᱫᱚ ᱵᱟᱝ, ᱟᱨ ᱢᱤᱫᱴᱮᱡ ᱦᱟᱹᱥᱩ ᱩᱱᱤ ᱫᱚ ᱟᱴᱠᱟᱨ ᱧᱟᱢ ᱫᱟᱭ ᱡᱟᱹᱱᱤᱡ᱾ ᱟᱨ ᱚᱱᱟ ᱫᱚᱠᱚ ᱢᱮᱱᱟ, ᱵᱚᱱ ᱢᱮᱱ ᱫᱟᱲᱮ ᱠᱮᱭᱟ ᱡᱮ ᱩᱱᱤ ᱫᱚ ᱫᱷᱚᱨᱚᱢ ᱥᱮᱫ ᱞᱮᱠᱟ ᱛᱮᱦᱚᱸ ᱦᱟᱹᱥᱩ ᱧᱟᱢ ᱟᱠᱟᱫᱟᱭ᱾ ᱫᱷᱚᱨᱚᱢ ᱥᱮᱫ ᱞᱮᱠᱟ ᱛᱮᱦᱚᱸ ᱦᱟᱹᱥᱩ ᱧᱟᱢ ᱠᱟᱫᱟ᱾ ᱱᱩᱭᱟᱜ ᱚᱱᱠᱟᱱᱟᱜ ᱨᱳᱜᱽ ᱠᱟᱱ ᱛᱟᱭᱟ, ᱚᱱᱟ ᱨᱳᱜᱽ ᱠᱷᱟᱹᱛᱤᱨ ᱛᱮ ᱫᱷᱚᱨᱚᱢ ᱥᱮᱫ ᱞᱮᱠᱟ ᱛᱮᱦᱚᱸ ᱩᱱᱤ ᱫᱚ ᱦᱟᱹᱥᱩ ᱧᱟᱢ ᱠᱟᱫᱟ᱾ ᱡᱩᱫᱤ ᱵᱚᱱ ᱛᱷᱚᱲᱟ ᱜᱟᱱ ᱵᱚᱱ ᱧᱮᱞ ᱞᱮᱠᱷᱟᱱ, ᱞᱮᱵᱤᱴᱤᱠᱟᱥ, ᱢᱟᱨᱮ ᱱᱤᱭᱚᱢ ᱨᱮ ᱱᱚᱣᱟ ᱵᱚᱱ ᱧᱟᱢᱮᱫ ᱠᱟᱱᱟ᱾ ᱞᱮᱵᱤᱴᱤᱠᱟᱥ ᱟᱨ ᱞᱮᱵᱤᱴᱤᱠᱟᱥ ᱨᱮᱭᱟᱜ ᱞᱮᱵᱮ ᱵᱮᱵᱚᱥᱛᱷᱟ ᱦᱤᱱᱫᱤ ᱛᱮᱠᱚ ᱢᱮᱱᱟ, ᱚᱱᱟ 15 ᱦᱟᱹᱴᱤᱧ ᱟᱨ ᱚᱱᱟ ᱨᱮᱭᱟᱜ 19 ᱠᱟᱹᱞᱤ, 19 ᱠᱟᱹᱞᱤ᱾ ᱚᱸᱰᱮ ᱚᱞ ᱠᱟᱱᱟ, ᱚᱸᱰᱮ ᱫᱚ ᱟᱭᱢᱟ, ᱟᱹᱰᱤ ᱢᱟᱨᱟᱝ ᱚᱱᱟ ᱫᱚ ᱦᱤᱥᱥᱟᱹ ᱠᱟᱱᱟ, ᱚᱠᱟ ᱴᱷᱮᱡ ᱡᱚᱛᱚ ᱯᱟᱲᱦᱟᱣ ᱞᱮᱠᱷᱟᱡ ᱫᱚ ᱟᱹᱰᱤ ᱵᱮᱥ ᱛᱮᱵᱚᱱ ᱵᱩᱡᱷᱟᱹᱣ ᱧᱟᱢ ᱫᱟᱲᱮᱭᱟᱜᱼᱟ᱾ ᱪᱮᱫ ᱞᱮᱠᱟᱛᱮ ᱱᱩᱭ ᱫᱷᱚᱨᱚᱢ ᱥᱮᱫ ᱞᱮᱠᱟᱛᱮ ᱦᱚᱸ ᱩᱱᱤ ᱫᱚ, ᱦᱟᱹᱥᱩᱭ ᱧᱟᱢ ᱟᱠᱟᱫᱟ, ᱚᱱᱟ ᱵᱟᱵᱚᱛ ᱨᱮ ᱵᱩᱡᱷᱟᱹᱣ ᱞᱟᱹᱜᱤᱫ ᱵᱚᱱ ᱠᱩᱨᱩᱢᱩᱴᱩᱭᱮᱫᱟ᱾ ᱟᱫᱚ ᱱᱚᱰᱮ ᱚᱞ ᱠᱟᱱᱟ, ᱞᱮᱵᱤᱴᱤᱠᱟᱥ ᱚᱱᱟ 15 ᱦᱟᱹᱴᱤᱧ ᱨᱮᱱᱟᱜ 19 ᱠᱟᱹᱞᱤ᱾ ᱚᱞ ᱠᱟᱱᱟ, ᱢᱟᱹᱭᱡᱤᱣ ᱫᱚ ᱪᱟᱸᱫᱚ ᱛᱮᱭᱟᱜ ᱦᱩᱭᱩᱜ ᱠᱟᱱ ᱤᱭᱟᱹᱛᱮ ᱩᱱᱤ ᱫᱚ ᱟᱭᱟᱜ ᱫᱤᱱ ᱦᱟᱹᱵᱤᱡ ᱵᱮᱥᱟᱯᱷᱟ ᱟᱠᱟᱱᱮ ᱛᱟᱦᱮᱱᱟ, ᱟᱨ ᱤᱱᱟᱹ ᱠᱚ ᱫᱤᱱ ᱨᱮ ᱩᱱᱤ ᱚᱠᱚᱭᱮ ᱡᱚᱴᱮᱫ ᱫᱤ, ᱩᱱᱤ ᱦᱚᱸ ᱟᱹᱭᱩᱵ ᱦᱟᱹᱵᱤᱡ ᱵᱮᱥᱟᱯᱷᱟ ᱟᱠᱟᱱᱮ ᱛᱟᱦᱮᱱᱟ᱾ ᱤᱱᱟᱹ ᱠᱟᱛᱮ 25 ᱠᱟᱹᱞᱤ ᱠᱷᱚᱱ ᱤᱧ ᱯᱟᱲᱦᱟᱣ ᱫᱟ, 27 ᱠᱟᱹᱞᱤ ᱦᱟᱹᱵᱤᱡ᱾ ᱤᱱᱟᱹ ᱦᱟᱹᱴᱤᱧ ᱨᱮᱱᱟᱜ ᱜᱮ, 15 ᱦᱟᱹᱴᱤᱧ ᱨᱮᱱᱟᱜ ᱜᱮ, 15 ᱦᱟᱹᱴᱤᱧ ᱞᱮᱵᱤᱴᱤᱠᱟᱥ ᱨᱮᱱᱟᱜ᱾ ᱚᱸᱰᱮ ᱚᱞ ᱠᱟᱱᱟ, ᱪᱟᱸᱫᱚ ᱛᱮᱭᱟᱜ ᱪᱷᱟᱰᱟ ᱡᱟᱦᱟᱸᱭ ᱢᱟᱹᱭᱡᱤᱣ ᱰᱷᱮᱨ ᱫᱤᱱ ᱠᱷᱚᱱ ᱢᱟᱭᱟᱢ ᱩᱰᱩᱠᱚᱜ ᱛᱮᱜᱮ ᱛᱟᱦᱮᱱ ᱛᱟᱭ, ᱥᱮ ᱫᱤᱱ ᱠᱚ ᱯᱟᱨᱚᱢ ᱪᱟᱞᱟᱣᱮᱱ ᱛᱟᱭᱚᱢ ᱦᱚᱸ ᱢᱟᱭᱟᱢ ᱩᱰᱩᱠᱚᱜ ᱵᱟᱝ ᱛᱷᱤᱨᱚᱜ ᱛᱟᱭ, ᱮᱸᱰᱮᱠᱷᱟᱱ ᱩᱱᱤ ᱫᱚᱭ ᱵᱮᱥᱟᱯᱷᱟ ᱜᱮᱭᱟ᱾ ᱪᱟᱸᱫᱚ ᱛᱮᱭᱟᱜ ᱡᱚᱠᱷᱮᱡ ᱪᱮᱫ ᱞᱮᱠᱟ ᱦᱩᱭᱩᱜ, ᱚᱱᱠᱟ ᱜᱮ ᱢᱟᱭᱟᱢ ᱩᱰᱩᱠᱚᱜ ᱫᱤᱱ ᱠᱚᱨᱮ ᱩᱱᱤ ᱚᱠᱟᱴᱟᱜ ᱟᱴᱮᱫ ᱨᱮᱭᱮ ᱜᱤᱛᱤᱡ ᱟᱨ ᱚᱠᱟᱴᱟᱜ ᱨᱮᱭᱮ ᱫᱩᱲᱩᱵ, ᱚᱱᱟ ᱫᱚ ᱵᱮᱥᱟᱯᱷᱟᱣᱟᱜ ᱦᱩᱭᱩᱜᱼᱟ᱾ ᱚᱠᱚᱭ ᱚᱱᱟ ᱟᱴᱮᱫᱟᱜ ᱥᱮ ᱫᱩᱲᱩᱵᱟᱜ ᱮ ᱡᱚᱴᱮᱫ, ᱩᱱᱤ ᱦᱚᱸ ᱵᱮᱥᱟᱯᱷᱟ ᱟᱠᱟᱱᱮ ᱦᱩᱭᱩᱜᱼᱟ᱾ ᱩᱱᱤ ᱫᱚ ᱠᱤᱪᱨᱤᱡ ᱠᱚ ᱥᱟᱯᱷᱟᱭ ᱦᱩᱭᱩᱜ ᱛᱟᱭᱟ ᱟᱨ ᱰᱟᱹᱵᱽᱨᱟᱹ ᱥᱟᱯᱷᱟᱜᱼᱟ ᱟᱨ ᱟᱹᱭᱩᱵ ᱦᱟᱹᱵᱤᱡ ᱵᱮᱥᱟᱯᱷᱟ ᱟᱠᱟᱱᱮ ᱛᱟᱦᱮᱱᱟ᱾ ᱱᱚᱣᱟ ᱢᱤᱫ ᱵᱟᱨ ᱡᱤᱱᱤᱥ ᱚᱠᱟᱴᱟᱜ ᱵᱩᱡᱷᱟᱹᱣ ᱞᱟᱹᱜᱤᱫ ᱛᱮᱧ ᱯᱟᱲᱦᱟᱣᱮᱫ ᱛᱟᱵᱚᱱᱟ᱾ ᱤᱱᱟᱹ ᱠᱟᱛᱮ 31 ᱠᱟᱹᱞᱤ, 15 ᱦᱟᱹᱴᱤᱧ ᱨᱮᱭᱟᱜ, ᱞᱮᱵᱤᱴᱤᱠᱟᱥ 15 ᱦᱟᱹᱴᱤᱧ ᱨᱮᱱᱟᱜ ᱜᱮ 31 ᱠᱟᱹᱞᱤ᱾ ᱚᱸᱰᱮ ᱚᱞ ᱠᱟᱱᱟ, ᱢᱩᱪᱟᱹᱫ ᱨᱮ ᱯᱨᱚᱵᱷᱩ ᱤᱥᱥᱚᱨ ᱫᱚ ᱢᱚᱥᱮ ᱟᱨ ᱟᱨᱚᱱᱮ ᱢᱮᱛᱟᱫ ᱠᱤᱱᱟ, ᱤᱥᱨᱟᱭᱮᱞ ᱠᱚ ᱛᱟᱞᱟᱨᱮ ᱤᱧᱟᱜ ᱰᱮᱨᱟ ᱛᱟᱹᱢᱵᱩ ᱢᱮᱱᱟᱜᱼᱟ, ᱚᱱᱟᱛᱮ ᱥᱟᱱᱟᱢ ᱞᱮᱠᱟᱱ ᱵᱮᱥᱟᱯᱷᱟᱣᱟᱜ ᱠᱷᱚᱱ ᱯᱷᱟᱨᱟᱠ ᱨᱮ ᱵᱮᱱ ᱫᱚᱦᱚ ᱠᱚᱣᱟ, ᱡᱮᱢᱚᱱ ᱰᱮᱨᱟ ᱛᱟᱹᱢᱵᱩ ᱵᱮᱥᱟᱯᱷᱟᱜ ᱛᱮ ᱟᱞᱚ ᱠᱚ ᱜᱩᱡᱩᱜ᱾ ᱩᱱᱤ ᱫᱚ, ᱱᱩᱭ ᱢᱟᱹᱭᱡᱤᱣ ᱫᱚ ᱵᱮᱥᱟᱯᱷᱟ ᱞᱮᱠᱷᱟᱜᱼᱟᱭ᱾ ᱩᱱᱤ ᱫᱚ ᱡᱟᱦᱟᱱᱟᱜ ᱜᱮ ᱡᱚᱴᱮᱫᱟᱭ, ᱚᱱᱟ ᱫᱚ ᱵᱮᱥᱟᱯᱷᱟᱜᱼᱟ᱾ ᱡᱟᱦᱟᱸᱭ ᱩᱱᱤ ᱠᱚ ᱡᱚᱴᱮᱫᱮᱭᱟ, ᱩᱱ ᱨᱮᱦᱚᱸ ᱚᱱᱟ ᱫᱚ ᱵᱟᱝ ᱜᱟᱱᱚᱜᱼᱟ᱾ ᱟᱨ ᱚᱱᱟ ᱤᱭᱟᱹᱛᱮ ᱱᱩᱭ ᱢᱟᱹᱭᱡᱤᱣ ᱫᱚ ᱦᱚᱲ ᱠᱚ ᱛᱟᱞᱟᱨᱮ ᱯᱟᱵᱽᱞᱤᱠᱞᱤ, ᱥᱟᱨᱵᱚᱡᱚᱱᱤᱠ ᱨᱩᱯ ᱛᱮ ᱡᱚᱛᱚ ᱦᱚᱲ ᱠᱚ ᱥᱟᱢᱟᱝ ᱨᱮᱫᱚ ᱩᱱᱤ ᱫᱚ ᱵᱟᱭ ᱦᱮᱡ ᱫᱟᱲᱮᱭᱟᱜᱼᱟ᱾ ᱟᱨ ᱱᱚᱝᱠᱟ ᱞᱮᱠᱟᱛᱮ ᱩᱱᱤ ᱫᱚ ᱵᱟᱝ ᱫᱚᱭ ᱜᱤᱨᱡᱟᱹ ᱫᱟᱲᱮᱭᱟᱜᱼᱟ, ᱵᱟᱝ ᱫᱚ ᱠᱚᱭ ᱡᱚᱝ ᱱᱮᱦᱚᱨᱮ ᱫᱚᱦᱚ ᱫᱟᱲᱮᱭᱟᱜᱼᱟ᱾ ᱟᱨ ᱩᱱᱤ ᱞᱟᱹᱜᱤᱫ ᱛᱮ ᱢᱤᱫᱴᱮᱡ ᱟᱫᱟᱞᱚᱛ ᱫᱚᱦᱚ ᱠᱟᱱᱟ, ᱢᱤᱫᱴᱮᱡ ᱚᱠᱟ ᱴᱷᱮᱡ ᱫᱚ ᱠᱳᱨᱴ ᱞᱮᱠᱟᱱᱟᱜ ᱡᱟᱭᱜᱟ ᱦᱮᱱᱟᱜᱼᱟ, ᱚᱠᱟ ᱴᱷᱮᱡ ᱫᱚ ᱮᱠᱮᱱ ᱢᱟᱹᱭᱡᱤᱣ ᱜᱮᱠᱚ ᱠᱚ ᱥᱮᱴᱮᱨᱚᱜᱼᱟ᱾ ᱚᱸᱰᱮ ᱫᱚ ᱩᱱᱤ ᱪᱟᱞᱟᱣ ᱫᱟᱲᱮᱭᱟᱜᱼᱟ ᱟᱭᱟᱜ ᱱᱮᱦᱚᱨ ᱫᱚᱦᱚᱭ ᱞᱟᱹᱜᱤᱫ᱾ ᱟᱨ ᱚᱱᱟ ᱫᱚ ᱢᱩᱱᱫᱤᱞ ᱨᱮ ᱛᱟᱦᱮᱸ ᱠᱟᱱᱟ᱾ ᱢᱮᱱᱠᱷᱟᱱ ᱱᱩᱭ ᱫᱚ ᱵᱮᱥᱟᱯᱷᱟ ᱞᱮᱠᱟᱱᱟᱜ ᱨᱳᱜᱽ ᱨᱮ ᱛᱟᱦᱮᱸ ᱠᱟᱱᱟ, ᱚᱱᱟ ᱤᱭᱟᱹᱛᱮ ᱚᱸᱰᱮ ᱦᱚᱸ ᱵᱟᱭ ᱥᱮᱞᱮᱫ ᱫᱟᱲᱮᱭᱟᱜᱼᱟ᱾ ᱚᱱᱠᱟ ᱞᱮᱠᱟᱛᱮ ᱵᱚᱱ ᱵᱩᱡᱷᱟᱹᱣ ᱫᱟᱲᱮᱭᱟᱜᱼᱟ, ᱱᱩᱭ ᱢᱟᱹᱭᱡᱤᱣ ᱫᱚ ᱫᱷᱚᱨᱚᱢ ᱥᱮᱫ ᱞᱮᱠᱟᱛᱮ ᱦᱚᱸ ᱟᱹᱰᱤ ᱠᱚᱥᱴᱚᱭ ᱥᱟᱦᱟᱣ ᱠᱟᱫᱟ, ᱟᱹᱰᱤ ᱦᱟᱹᱥᱩᱭ ᱟᱴᱠᱟᱨ ᱠᱟᱫᱟ᱾ ᱮᱠᱮᱱ ᱤᱱᱟᱹ ᱢᱚᱛᱚ ᱫᱚ ᱵᱟᱝ, ᱢᱤᱫᱴᱮᱡ ᱡᱤᱱᱤᱥ ᱟᱨᱦᱚᱸ, ᱡᱟᱦᱟᱸᱭ ᱨᱩᱣᱟᱹ ᱞᱮᱱᱠᱷᱟᱡ, ᱚᱱᱟ ᱨᱩᱣᱟᱹ ᱨᱮ ᱥᱮᱞᱮᱫᱚᱜ ᱟᱨ ᱚᱱᱟ ᱪᱷᱮᱛᱨᱚ ᱨᱮᱦᱚᱸ, ᱢᱮᱛᱟᱜ ᱢᱮ, ᱚᱱᱟ ᱱᱟᱠᱷᱟ ᱦᱚᱸ ᱟᱭᱢᱟ ᱦᱚᱲ ᱚᱱᱟ ᱥᱮᱫ ᱠᱷᱚᱡ ᱦᱚᱸ ᱦᱟᱹᱥᱩ ᱠᱚ ᱟᱹᱭᱠᱟᱹᱣᱟ᱾ ᱢᱮᱛᱟᱜ ᱢᱮ, ᱟᱨᱛᱷᱤᱠ ᱨᱩᱯ ᱛᱮ, ᱯᱷᱟᱭᱱᱟᱱᱥᱤᱭᱟᱞᱤ, ᱴᱟᱠᱟ ᱯᱚᱭᱥᱟ ᱥᱮᱫ ᱠᱷᱚᱱ ᱦᱚᱸ ᱟᱹᱰᱤ ᱟᱸᱴ ᱦᱟᱹᱥᱩ ᱟᱹᱭᱠᱟᱹᱜᱼᱟ, ᱮᱱᱛᱮ ᱟᱭᱢᱟ ᱯᱚᱭᱥᱟ ᱠᱷᱚᱨᱚᱪᱚᱜᱼᱟ᱾ ᱱᱚᱰᱮ ᱢᱮᱱᱮᱫ ᱠᱟᱱᱟ, ᱩᱱᱤᱭᱟᱜ ᱫᱚ ᱥᱟᱱᱟᱢᱟᱜ ᱛᱤᱱᱟᱹᱜ ᱯᱚᱭᱥᱟ ᱛᱟᱦᱮᱸ ᱠᱟᱱ ᱛᱟᱭ, ᱡᱚᱛᱚ ᱠᱷᱚᱨᱚᱪ ᱪᱟᱵᱟᱭᱮᱱ ᱛᱟᱭᱟ᱾ ᱟᱨ ᱢᱤᱫ ᱞᱮᱠᱟᱛᱮ ᱵᱚᱱ ᱢᱮᱱ ᱞᱮᱠᱷᱟᱱ, ᱡᱚᱛᱚ ᱰᱚᱠᱴᱚᱨ ᱜᱮᱠᱚ ᱞᱩᱴ ᱠᱮᱫᱮᱭᱟ᱾ ᱡᱩᱛ ᱢᱟ ᱵᱟᱠᱚ ᱡᱩᱛ ᱞᱮᱫᱮᱭᱟ ᱟᱨ ᱞᱩᱴ ᱚᱪᱚᱭᱮᱱᱟᱭ᱾ ᱩᱱᱤᱭᱟᱜ ᱚᱠᱟᱴᱟᱜ ᱯᱟᱥᱮᱡ ᱯᱚᱭᱥᱟ ᱫᱚᱦᱚ ᱞᱮᱠᱟᱱᱟᱜ ᱡᱩᱫᱤ ᱛᱤᱦᱤᱧᱟᱜ ᱦᱩᱫᱤᱥ ᱞᱮᱠᱟᱛᱮ ᱵᱚᱱ ᱢᱮᱱ ᱞᱮᱠᱷᱟᱡ, ᱩᱱᱤᱭᱟᱜ ᱡᱟᱦᱟᱱᱟᱜ ᱵᱮᱝᱠ ᱵᱮᱞᱮᱱᱥ ᱛᱟᱦᱮᱸ ᱠᱟᱱ ᱛᱟᱭ, ᱚᱱᱟ ᱠᱚ ᱡᱚᱛᱚ ᱥᱟᱱᱟᱢᱟᱜ ᱪᱟᱵᱟᱭᱮᱱ ᱛᱟᱭᱟ᱾ ᱪᱮᱫ ᱜᱮ ᱵᱟᱹᱱᱩᱜᱼᱟ᱾ ᱟᱨ ᱱᱚᱜᱼᱚᱭ ᱱᱚᱣᱟ ᱠᱚ ᱡᱤᱱᱤᱥ ᱧᱮᱞ ᱠᱟᱛᱮ ᱵᱚᱱ ᱧᱮᱞ ᱫᱟᱲᱮᱭᱟᱜᱼᱟ ᱡᱮ ᱩᱱᱤᱭᱟᱜ ᱵᱷᱤᱛᱨᱤ ᱠᱷᱚᱱ, ᱚᱠᱟᱴᱟᱜ ᱚᱱᱛᱚᱨ ᱵᱷᱤᱛᱨᱤ ᱠᱷᱚᱱ ᱢᱤᱫᱴᱮᱡ ᱦᱟᱹᱥᱩ ᱛᱟᱦᱮᱸ ᱠᱟᱱ ᱛᱟᱭᱟ, ᱚᱱᱟ ᱫᱚ ᱱᱚᱣᱟ ᱨᱳᱜᱽ ᱠᱟᱨᱚᱱ ᱛᱮ ᱟᱹᱰᱤ ᱵᱟᱹᱲᱛᱤ ᱜᱮ ᱛᱟᱦᱮᱸ ᱠᱟᱱᱟ᱾ ᱱᱤᱛᱚᱜ ᱫᱚ ᱮᱠᱮᱱ ᱢᱤᱫᱴᱮᱡ ᱡᱤᱱᱤᱥ ᱩᱱᱤ ᱵᱟᱰᱟᱭᱟ, ᱮᱠᱮᱱ ᱜᱩᱡᱩᱜ ᱫᱤᱱ ᱟᱹᱣᱨᱤ ᱥᱮᱴᱮᱨᱚᱜᱼᱟ᱾ ᱮᱠᱮᱱ ᱤᱱᱟᱹ ᱵᱟᱰᱟᱭᱟ᱾ ᱟᱨ ᱩᱱᱤ ᱫᱚ ᱱᱚᱣᱟ ᱟᱹᱰᱤ ᱵᱮᱥ ᱛᱮ ᱵᱟᱰᱟᱭᱟ ᱡᱮ, ᱫᱤᱱᱟᱹᱢ ᱦᱤᱞᱳᱜ ᱩᱱᱤ ᱫᱚ ᱜᱩᱡᱩᱜ ᱥᱩᱨ ᱨᱮᱜᱮ ᱪᱟᱞᱟᱣ ᱤᱫᱤᱜ ᱠᱟᱱᱟᱭ᱾ ᱵᱟᱹᱭ ᱵᱟᱹᱭ ᱛᱮ ᱩᱱᱤ ᱫᱚ ᱜᱚᱡᱚᱜ ᱠᱟᱱᱟᱭ ᱟᱨ ᱢᱤᱫ ᱫᱤᱱ ᱦᱤᱞᱳᱜ ᱫᱚ ᱱᱟᱦᱟᱜ ᱩᱱᱤ ᱫᱚ ᱯᱩᱨᱟᱹ ᱞᱮᱠᱟᱛᱮ ᱜᱚᱡᱚᱜᱼᱟᱭ᱾ ᱢᱮᱱᱠᱷᱟᱱ ᱤᱥᱥᱚᱨᱮ ᱠᱷᱚᱡᱚᱜ ᱠᱟᱱᱟᱭ᱾ ᱤᱥᱥᱚᱨ ᱫᱚ ᱪᱮᱫ ᱠᱷᱚᱡᱚᱜ ᱠᱟᱱᱟᱭ? ᱚᱠᱚᱭ ᱦᱚᱸ ᱵᱮᱥᱟᱯᱷᱟ ᱠᱟᱨᱚᱱ ᱛᱮ ᱟᱞᱚ ᱠᱚ ᱜᱩᱡᱩᱜ᱾ ᱪᱮᱫ ᱞᱮᱠᱟ ᱵᱚᱱ ᱯᱟᱲᱦᱟᱣ ᱠᱮᱫ, ᱞᱮᱵᱤᱴᱤᱠᱟᱥ ᱚᱱᱟ ᱨᱮᱭᱟᱜ 15 ᱦᱟᱹᱴᱤᱧ ᱨᱮᱱᱟᱜ 31 ᱠᱟᱹᱞᱤ ᱨᱮ ᱵᱚᱱ ᱯᱟᱲᱦᱟᱣ ᱞᱮᱫ, ᱤᱥᱥᱚᱨ ᱵᱟᱵᱟ ᱢᱮᱛᱟᱣ ᱠᱚ ᱠᱟᱱᱟᱭ, ᱡᱟᱦᱟᱸᱭ ᱟᱯᱮ ᱛᱟᱞᱟᱨᱮ ᱚᱱᱠᱟᱱ ᱦᱚᱲ ᱠᱚ ᱛᱟᱦᱮᱸ ᱠᱟᱱ, ᱢᱮᱱᱟᱜ ᱠᱚ ᱠᱷᱟᱱ, ᱵᱮᱥᱟᱯᱷᱟ ᱦᱚᱲ ᱢᱮᱱᱟᱜ ᱠᱚ ᱠᱷᱟᱱ, ᱩᱱᱠᱩ ᱫᱚ ᱡᱮᱢᱚᱱ ᱚᱠᱟᱴᱟᱜ ᱦᱩᱠᱩᱢᱤᱧ ᱮᱢᱟ ᱠᱚ ᱠᱟᱱ, ᱚᱱᱟ ᱦᱩᱠᱩᱢ ᱞᱮᱠᱟᱛᱮ ᱠᱚ ᱛᱟᱦᱮᱱᱟ ᱟᱨ ᱥᱟᱯᱷᱟ ᱥᱟᱹᱯᱷᱤ ᱠᱚ ᱛᱟᱦᱮᱱᱟ ᱟᱨ ᱛᱟᱺᱜᱤ ᱠᱟᱛᱮ ᱪᱮᱫ ᱞᱮᱠᱟᱧ ᱢᱮᱱ ᱟᱠᱟᱫᱟ, ᱚᱱᱠᱟ ᱜᱮᱠᱚ ᱪᱤᱠᱟᱹᱭᱟ ᱟᱨ ᱚᱱᱠᱟ ᱞᱮᱠᱟᱛᱮ ᱩᱱᱠᱩ ᱡᱮᱢᱚᱱ ᱟᱞᱚ ᱠᱚ ᱜᱩᱡᱩᱜ᱾ ᱢᱩᱪᱟᱹᱫ line ᱨᱮ ᱚᱞ ᱠᱟᱱᱟ, ᱱᱚᱰᱮ, ᱤᱥᱨᱟᱭᱮᱞ ᱠᱚ ᱛᱟᱞᱟᱨᱮ ᱤᱧᱟᱹᱜ ᱰᱮᱨᱟ ᱛᱟᱹᱢᱵᱩ ᱢᱮᱱᱟᱜᱼᱟ, ᱚᱱᱟᱛᱮ ᱥᱟᱱᱟᱢ ᱞᱮᱠᱟᱱ ᱵᱮᱥᱟᱯᱷᱟᱣᱟᱜ ᱠᱷᱚᱱ ᱯᱷᱟᱨᱟᱠ ᱨᱮ ᱵᱮᱱ ᱫᱚᱦᱚ ᱠᱚᱣᱟ, ᱡᱮᱢᱚᱱ ᱰᱮᱨᱟ ᱛᱟᱹᱢᱵᱩ ᱵᱮᱥᱟᱯᱷᱟᱜ ᱛᱮ ᱟᱞᱚ ᱠᱚ ᱜᱩᱡᱩᱜ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱜᱚ ᱵᱟᱵᱟ ᱠᱚ, ᱜᱤᱫᱽᱨᱟᱹ ᱠᱚ, ᱡᱩᱣᱟᱹᱱ ᱠᱚ, ᱱᱩᱭ ᱢᱟᱹᱭᱡᱤᱣ ᱞᱮᱠᱟᱜᱮ ᱯᱟᱥᱮᱡ ᱛᱮᱦᱮᱧ ᱱᱚᱣᱟ ᱫᱷᱟᱹᱨᱛᱤ ᱨᱮ ᱟᱭᱢᱟ ᱦᱚᱲ ᱱᱚᱣᱟ ᱫᱷᱟᱹᱨᱛᱤ ᱨᱮ ᱢᱮᱱᱟᱜ ᱠᱚᱣᱟ᱾ ᱦᱩᱭ ᱫᱟᱲᱮᱭᱟᱜᱼᱟ ᱟᱢ ᱱᱚᱣᱟ ᱨᱳᱜᱽ ᱵᱟᱝ ᱧᱟᱢ ᱟᱠᱟᱫ ᱢᱮᱭᱟ᱾ ᱢᱮᱱᱠᱷᱟᱱ ᱱᱚᱝᱠᱟ ᱫᱷᱟᱨᱟᱱᱟᱜ, ᱱᱚᱝᱠᱟ ᱞᱮᱠᱟᱱᱟᱜ ᱜᱮ ᱯᱟᱥᱮᱡ ᱦᱟᱹᱥᱩ, ᱯᱟᱥᱮᱡ ᱫᱩᱠ, ᱯᱟᱥᱮᱡ, ᱯᱤᱲᱟ ᱟᱵᱚᱣᱟᱜ ᱡᱤᱭᱚᱱ ᱨᱮ ᱯᱟᱥᱮᱡ ᱦᱩᱭ ᱫᱟᱲᱮᱭᱟᱜᱼᱟ᱾ ᱵᱤᱥᱮᱥ ᱠᱟᱭᱛᱮ ᱱᱚᱣᱟ ᱫᱷᱟᱹᱨᱛᱤ ᱨᱮ ᱡᱟᱦᱟᱸᱭ ᱡᱤᱥᱩ ᱵᱟᱠᱚ ᱵᱟᱰᱟᱭ ᱠᱟᱫᱮ, ᱡᱤᱥᱩ ᱢᱤᱫᱴᱮᱡ ᱵᱟᱵᱟᱧᱪᱟᱣᱤᱡ ᱢᱮᱱᱛᱮ ᱵᱟᱠᱚ ᱵᱟᱰᱟᱭ ᱧᱟᱢ ᱠᱟᱫᱮ, ᱩᱱᱠᱩᱣᱟᱜ ᱡᱤᱭᱚᱱ ᱦᱚᱸ ᱴᱷᱤᱠ ᱱᱚᱝᱠᱟ ᱜᱮᱛᱟ ᱠᱚᱣᱟ᱾ ᱟᱫ ᱟᱠᱟᱱ ᱦᱚᱯᱚᱱ ᱞᱮᱠᱟ, ᱟᱫ ᱠᱟᱱ ᱵᱷᱤᱰᱤ ᱞᱮᱠᱟ ᱡᱤᱭᱚᱱ ᱫᱚ ᱢᱮᱱᱟᱜ ᱛᱟᱠᱚᱣᱟ, ᱚᱠᱚᱭ ᱫᱚ ᱯᱨᱚᱵᱷᱩ ᱡᱤᱥᱩ ᱢᱟᱹᱥᱤ ᱨᱮ ᱵᱟᱠᱚ ᱯᱟᱹᱛᱭᱟᱹᱣ ᱠᱟᱱᱟ᱾ ᱤᱥᱚᱨᱟᱜ ᱠᱟᱛᱷᱟ ᱨᱮ ᱢᱤᱫᱴᱮᱡ ᱠᱟᱛᱷᱟ ᱚᱞ ᱠᱟᱱᱟ, ᱚᱠᱟᱴᱟᱜ ᱫᱚᱵᱚᱱ ᱯᱟᱲᱦᱟᱣ ᱧᱟᱢ ᱫᱟ, ᱡᱟᱦᱟᱸᱭ ᱠᱚ ᱟᱫ ᱠᱟᱱ ᱠᱷᱟᱡ, ᱩᱱᱠᱩᱣᱟᱜ ᱡᱤᱭᱚᱱ ᱪᱮᱫ ᱞᱮᱠᱟᱱᱟᱜ ᱡᱤᱭᱚᱱ ᱠᱟᱱ ᱛᱟᱠᱚᱣᱟ᱾ ᱨᱳᱢᱤ ᱠᱚ ᱞᱟᱹᱜᱤᱫ ᱚᱠᱟᱴᱟᱜ ᱪᱤᱴᱷᱤ ᱠᱟᱱᱟ, ᱚᱱᱟ ᱨᱮᱭᱟᱜ 5 ᱦᱟᱹᱴᱤᱧ, ᱨᱳᱢᱤ ᱠᱚ ᱞᱟᱹᱜᱤᱫ ᱯᱟᱣᱞ ᱚᱯᱚᱥᱴᱚᱞᱟᱜ ᱪᱤᱴᱷᱤ, ᱚᱱᱟ ᱨᱮᱭᱟᱜ 5 ᱦᱟᱹᱴᱤᱧ ᱨᱮᱱᱟᱜ 12 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱚᱞ ᱠᱟᱱᱟ, ᱢᱤᱫᱴᱮᱱ ᱢᱟᱱᱣᱟ ᱦᱚᱛᱮᱛᱮ ᱫᱷᱟᱹᱨᱛᱤ ᱨᱮᱫᱚ ᱠᱟᱹᱭ ᱵᱚᱞᱚᱭᱮᱱᱟ, ᱟᱨ ᱚᱱᱟ ᱠᱟᱹᱭ ᱦᱚᱛᱮᱛᱮ ᱜᱩᱡᱩᱜ ᱦᱚᱸ ᱵᱚᱞᱚᱭᱮᱱᱟ᱾ ᱮᱱᱛᱮ ᱥᱟᱱᱟᱢ ᱢᱟᱱᱣᱟ ᱠᱚ ᱠᱟᱹᱭ ᱟᱠᱟᱫ ᱛᱮ ᱥᱟᱱᱟᱢ ᱠᱚ ᱴᱷᱮᱱ ᱜᱮ ᱜᱩᱡᱩᱜ ᱦᱚᱸ ᱵᱚᱞᱚᱭᱮᱱᱟ᱾ ᱱᱚᱣᱟ ᱫᱷᱟᱹᱨᱛᱤ ᱨᱮ ᱜᱩᱡᱩᱜ ᱫᱚ ᱵᱟᱝ ᱛᱟᱦᱮᱸ ᱠᱟᱱᱟ᱾ ᱮᱛᱚᱦᱚᱵ ᱨᱮ ᱟᱹᱰᱤ ᱵᱷᱚᱨ ᱟᱱᱟᱜ ᱫᱤᱥᱚᱢ ᱛᱟᱦᱮᱸ ᱠᱟᱱᱟ, ᱟᱹᱰᱤ ᱵᱷᱚᱨ ᱟᱱᱟᱜ ᱱᱚᱣᱟ ᱫᱷᱟᱹᱨᱛᱤ ᱛᱟᱦᱮᱸ ᱠᱟᱱᱟ᱾ ᱚᱠᱚᱭ ᱯᱟᱹᱦᱤᱞ ᱵᱟᱵᱟ, ᱯᱟᱹᱦᱤᱞ ᱜᱚᱜᱚ, ᱚᱠᱚᱭ ᱫᱚᱠᱤᱱ ᱛᱟᱦᱮᱸ ᱠᱟᱱ, ᱵᱚᱱ ᱢᱮᱱ ᱫᱟᱲᱮ ᱠᱮᱭᱟ, ᱤᱥᱚᱨ ᱵᱟᱵᱟ ᱚᱠᱚᱭ ᱮᱛᱚᱦᱚᱵ ᱨᱮ ᱟᱵᱚ ᱢᱟᱱᱣᱟᱭ ᱵᱮᱱᱟᱣ ᱠᱮᱫ ᱵᱚᱱ, ᱩᱱᱠᱤᱱ ᱵᱮᱱᱟᱣ ᱠᱮᱫ ᱠᱤᱱ ᱟᱫᱟᱢ ᱟᱨ ᱦᱟᱣᱟ᱾ ᱩᱱ ᱚᱠᱛᱮ ᱨᱮᱫᱚ ᱜᱩᱡᱩᱜ ᱫᱚ ᱵᱟᱝ ᱛᱟᱦᱮᱸ ᱠᱟᱱᱟ, ᱮᱱᱛᱮ ᱡᱚᱛᱚᱣᱟᱜ ᱜᱮ ᱥᱚᱱᱚᱛ ᱛᱟᱦᱮᱸ ᱠᱟᱱᱟ᱾ ᱦᱩᱠᱩᱢ ᱠᱤᱱ ᱵᱟᱛᱟᱣᱮᱫ ᱛᱟᱦᱮᱱᱟ, ᱟᱨ ᱨᱩᱣᱟᱹ ᱵᱟᱝ ᱛᱟᱦᱮᱸ ᱠᱟᱱᱟ, ᱦᱟᱹᱥᱩ ᱵᱟᱝ ᱛᱟᱦᱮᱸ ᱠᱟᱱᱟ᱾ ᱮᱱᱛᱮ ᱤᱥᱚᱨ ᱟᱡ ᱜᱮ ᱚᱠᱚᱭᱮ ᱥᱤᱨᱡᱟᱹᱣ ᱞᱮᱫ ᱠᱤᱱ, ᱟᱵᱚ ᱢᱟᱱᱣᱟ ᱠᱚ ᱥᱟᱶᱛᱮ ᱩᱱᱤ ᱫᱚ ᱦᱮᱞᱢᱮᱞ ᱮ ᱫᱚᱦᱚᱭᱮᱫ ᱠᱟᱱ ᱛᱟᱦᱮᱱᱟ᱾ ᱢᱮᱱᱠᱷᱟᱱ ᱦᱩᱠᱩᱢ ᱵᱮᱵᱟᱛᱟᱣ ᱤᱭᱟᱹᱛᱮ ᱱᱚᱣᱟ ᱜᱩᱡᱩᱜ ᱫᱚ ᱦᱮᱡ ᱮᱱᱟ, ᱠᱚᱥᱴᱚ ᱫᱚ ᱦᱮᱡ ᱮᱱᱟ᱾ ᱵᱮᱢᱟᱱᱚᱛ ᱤᱭᱟᱹᱛᱮ ᱤᱥᱚᱨ ᱵᱟᱵᱟ ᱵᱟᱠᱚ ᱢᱟᱱᱚᱛ ᱞᱮᱫᱮᱭᱟ᱾ ᱟᱨ ᱚᱱᱟ ᱠᱟᱨᱚᱱ ᱛᱮ ᱱᱚᱣᱟ ᱠᱚᱥᱴᱚ ᱟᱨ ᱫᱩᱠ ᱫᱚ ᱦᱮᱡ ᱮᱱᱟ᱾ ᱟᱨ ᱡᱚᱛᱚ ᱨᱮ ᱚᱱᱟ ᱠᱟᱹᱭ ᱫᱚ ᱪᱟᱞᱟᱣ ᱯᱟᱨᱚᱢᱮᱱᱟ᱾ ᱤᱥᱚᱨᱟᱜ ᱥᱟᱱᱟ ᱠᱟᱱᱟ ᱡᱮᱢᱚᱱ ᱟᱵᱚ ᱡᱚᱛᱚ ᱦᱚᱲ ᱩᱱᱤᱭᱟᱜ ᱦᱩᱠᱩᱢ ᱵᱚᱱ ᱵᱟᱛᱟᱣ, ᱢᱮᱱᱠᱷᱟᱱ ᱩᱱ ᱚᱠᱛᱮ ᱨᱮ ᱵᱟᱵᱚᱱ ᱵᱟᱛᱟᱣ ᱞᱮᱫᱟ᱾ ᱟᱨ ᱚᱱᱟ ᱤᱭᱟᱹᱛᱮ ᱛᱤᱦᱤᱧ ᱱᱚᱣᱟ ᱫᱷᱟᱹᱨᱛᱤ ᱨᱮ ᱟᱭᱢᱟ ᱦᱚᱲ ᱫᱩᱠ ᱨᱮ, ᱠᱚᱥᱴᱚ ᱨᱮ, ᱨᱩᱣᱟᱹ ᱦᱟᱹᱥᱩ ᱨᱮ, ᱛᱤᱦᱤᱧ ᱚᱠᱟᱴᱟᱜ ᱟᱵᱚ ᱟᱰᱮ ᱯᱟᱥᱮ ᱨᱮᱵᱚᱱ ᱧᱮᱞᱮᱫ ᱠᱟᱱ ᱟᱭᱢᱟ ᱞᱮᱠᱟᱱᱟᱜ ᱢᱩᱥᱠᱤᱞᱟᱜ ᱨᱮ, ᱛᱤᱱᱟᱹᱜ ᱵᱚᱪᱷᱚᱨ ᱦᱟᱹᱵᱤᱡ ᱡᱤᱣᱮᱫ ᱛᱟᱦᱮᱱ ᱡᱟᱹᱨᱩᱲ ᱠᱟᱱᱟ, ᱵᱟᱠᱚ ᱛᱟᱦᱮᱱᱚᱜ ᱠᱟᱱᱟ᱾ ᱟᱭᱢᱟ ᱞᱮᱠᱟᱱᱟᱜ ᱵᱮᱫᱷᱚᱨᱚᱢᱟᱜ ᱠᱟᱹᱢᱤ ᱠᱚ ᱦᱮᱱᱟᱜᱼᱟ, ᱮᱠᱮᱱ ᱱᱤᱭᱟᱹ ᱠᱟᱨᱚᱱ ᱛᱮᱜᱮ ᱡᱮ ᱟᱵᱚ ᱫᱚ ᱤᱥᱥᱚᱨ ᱵᱟᱵᱚᱱ ᱥᱟᱨᱦᱟᱣ ᱫᱮ ᱠᱟᱱᱟ᱾ ᱤᱥᱥᱚᱨᱟᱜ ᱥᱟᱱᱟ ᱞᱮᱠᱟᱛᱮ, ᱚᱠᱚᱭ ᱫᱚ ᱟᱵᱚᱨᱮᱱ ᱥᱤᱥᱤᱨᱡᱟᱹᱣᱤᱡ ᱠᱟᱱᱟ, ᱩᱱᱤᱭᱟᱜ ᱥᱟᱱᱟ ᱞᱮᱠᱟᱛᱮ ᱟᱵᱚ ᱫᱚ ᱵᱟᱵᱚᱱ ᱥᱮᱱᱟᱜ ᱠᱟᱱᱟ᱾ ᱟᱨ ᱮᱠᱮᱱ ᱤᱱᱟᱹ ᱢᱚᱛᱚ ᱫᱚ ᱵᱟᱝ ᱡᱮ ᱚᱠᱚᱭ ᱵᱟᱧᱪᱟᱣ ᱵᱟᱠᱚ ᱧᱟᱢ ᱟᱠᱟᱫᱟ, ᱟᱫ ᱠᱟᱱᱟ ᱠᱚ, ᱮᱠᱮᱱ ᱩᱱᱠᱩ ᱠᱚ ᱠᱚᱥᱴᱚ ᱨᱮ ᱢᱮᱱᱟᱜ ᱠᱚᱣᱟ, ᱮᱠᱮᱱ ᱤᱱᱟᱹ ᱠᱟᱛᱷᱟ ᱫᱚ ᱵᱟᱝ ᱠᱟᱱᱟ᱾ ᱢᱮᱱᱠᱷᱟᱱ ᱱᱚᱣᱟ ᱦᱚᱸ ᱠᱟᱱᱟ, ᱡᱟᱦᱟᱸᱭ ᱵᱟᱧᱪᱟᱣ ᱠᱚ ᱧᱟᱢ ᱟᱠᱟᱫ, ᱩᱱᱠᱩ ᱦᱚᱸ ᱠᱚᱥᱴᱚ ᱟᱨ ᱟᱭᱢᱟ ᱞᱮᱠᱟᱱᱟᱜ ᱨᱩᱣᱟᱹ ᱦᱟᱹᱥᱩ ᱠᱚ ᱠᱷᱚᱱ ᱵᱟᱠᱚ ᱵᱟᱧᱪᱟᱜ ᱠᱟᱱᱟ᱾ ᱮᱱᱛᱮ ᱠᱟᱹᱭ ᱫᱚ ᱱᱤᱛ ᱦᱚᱸ ᱱᱚᱣᱟ ᱫᱷᱟᱹᱨᱛᱤ ᱨᱮ ᱟᱭᱟᱜ ᱠᱟᱹᱢᱤ, ᱟᱭᱟᱜ ᱚᱠᱟᱴᱟᱜ ᱡᱚᱜ ᱠᱟᱱ ᱛᱟᱭ, ᱚᱱᱟᱭ ᱥᱚᱫᱚᱨ ᱮᱫᱟ᱾ ᱡᱚᱛᱚ ᱦᱚᱲ ᱟᱭᱢᱟ ᱞᱮᱠᱟᱱᱟᱜ ᱢᱩᱥᱠᱤᱞᱟᱜ ᱫᱩᱠ ᱨᱮ ᱟᱵᱚ ᱫᱚ ᱢᱮᱱᱟᱜ ᱵᱚᱱᱟ᱾ ᱢᱮᱱᱠᱷᱟᱱ ᱪᱮᱫ ᱦᱩᱭᱱᱟ? ᱞᱟᱦᱟ ᱥᱮᱫ ᱡᱩᱫᱤ ᱵᱚᱱ ᱧᱮᱞ ᱞᱮᱠᱷᱟᱱ, ᱱᱩᱭ ᱢᱟᱹᱭᱡᱤᱣ ᱪᱮᱫ ᱪᱤᱠᱟ ᱠᱮᱫᱟᱭ? ᱣᱟᱯᱟᱥ ᱢᱟᱨᱠ ᱚᱱᱟ ᱨᱮᱭᱟᱜ 5 ᱦᱟᱹᱴᱤᱧ ᱨᱮᱵᱚᱱ ᱣᱟᱯᱟᱥ ᱵᱚᱱ ᱦᱮᱡ ᱞᱮᱱᱠᱷᱟᱱ, 27 ᱠᱟᱹᱞᱤ ᱟᱨ 28 ᱠᱟᱹᱞᱤ ᱨᱮᱵᱚᱱ ᱯᱟᱲᱦᱟᱣ ᱞᱮᱠᱷᱟᱱ ᱚᱞ ᱠᱟᱱᱟ, ᱟᱫᱚ ᱡᱤᱥᱩ ᱨᱮᱭᱟᱝ ᱮ ᱟᱸᱡᱚᱢ ᱠᱮᱫ ᱠᱷᱟᱱ ᱵᱷᱤᱲ ᱵᱷᱤᱛᱨᱤ ᱨᱮᱜᱮ ᱩᱱᱤ ᱫᱚ ᱛᱟᱭᱚᱢ ᱥᱮᱫ ᱛᱮ ᱥᱮᱱ ᱠᱟᱛᱮ ᱡᱤᱥᱩᱣᱟᱜ ᱩᱭᱩᱱᱟᱜ ᱮ ᱡᱚᱴᱮᱫ ᱠᱮᱫ ᱛᱟᱭᱟ᱾ ᱮᱱᱛᱮ ᱮ ᱢᱚᱱᱮ ᱡᱚᱝ ᱠᱟᱱ ᱛᱟᱦᱮᱸ ᱠᱟᱱᱟ, ᱮᱠᱮᱱ ᱩᱱᱤᱭᱟᱜ ᱠᱤᱪᱨᱤᱡ ᱮ ᱡᱚᱴᱮᱫ ᱫᱟᱲᱮ ᱛᱟᱭ ᱠᱷᱟᱱ ᱜᱮ ᱵᱩᱜᱤᱜᱼᱟ᱾ ᱱᱚᱰᱮ ᱵᱚᱱ ᱧᱮᱞ ᱫᱟᱲᱮᱭᱟᱜᱼᱟ, ᱱᱩᱭ ᱢᱟᱹᱭᱡᱤᱣᱟᱜ ᱢᱤᱫᱴᱮᱡ ᱟᱹᱰᱤ ᱢᱟᱨᱟᱝ ᱢᱤᱫᱴᱮᱡ ᱨᱮᱸᱜᱮᱡ ᱛᱟᱦᱮᱸ ᱠᱟᱱ ᱛᱟᱭᱟ, ᱢᱤᱫᱴᱮᱡ ᱡᱤᱜᱽᱜᱟᱥᱟ ᱛᱟᱦᱮᱸ ᱠᱟᱱ ᱛᱟᱭᱟ, ᱰᱤᱡᱟᱭᱟᱨ ᱛᱟᱦᱮᱸ ᱠᱟᱱ ᱛᱟᱭᱟ᱾ ᱯᱟᱹᱦᱤᱞ ᱡᱤᱱᱤᱥ, ᱩᱱᱤ ᱫᱚ ᱯᱨᱚᱵᱷᱩ ᱡᱤᱥᱩ ᱢᱟᱹᱥᱤ ᱵᱟᱨᱮᱛᱮ ᱩᱱᱤ ᱫᱚ ᱟᱸᱡᱚᱢ ᱠᱟᱫ ᱛᱟᱦᱮᱱᱟ᱾ ᱱᱚᱰᱮ ᱪᱮᱫ ᱞᱮᱠᱟ ᱵᱚᱱ ᱯᱟᱲᱦᱟᱣᱮᱫ ᱠᱟᱱᱟ, ᱡᱤᱥᱩ ᱨᱮᱭᱟᱝ ᱮ ᱟᱸᱡᱚᱢ ᱠᱮᱫ ᱠᱷᱟᱱ, ᱢᱮᱛᱟᱜ ᱢᱮ, ᱡᱟᱦᱟᱱᱟᱜ ᱜᱮ ᱡᱤᱥᱩ ᱵᱟᱵᱚᱛ ᱨᱮ, ᱡᱤᱥᱩ ᱚᱠᱟᱴᱟᱜ ᱪᱤᱠᱟᱭᱟ, ᱪᱮᱫ ᱪᱮᱫ ᱠᱚ ᱪᱤᱠᱟ ᱫᱟᱲᱮᱭᱟᱜᱼᱟ, ᱚᱱᱟ ᱠᱚ ᱵᱟᱵᱚᱛ ᱨᱮ ᱩᱱᱤ ᱫᱚ ᱟᱸᱡᱚᱢ ᱠᱟᱫ ᱛᱟᱦᱮᱱᱟ᱾ ᱯᱟᱥᱮᱡ ᱟᱭᱢᱟ ᱦᱚᱲ ᱚᱠᱚᱭ ᱫᱚᱠᱚ ᱱᱤᱛ ᱦᱟᱹᱵᱤᱡ ᱛᱮᱠᱚ ᱡᱩᱛ ᱠᱟᱱ ᱛᱟᱦᱮᱱ, ᱵᱩᱜᱤᱣ ᱠᱟᱱ ᱛᱟᱦᱮᱱᱟ᱾ ᱟᱨ ᱟᱭᱢᱟ ᱞᱮᱠᱟᱱ ᱦᱟᱦᱟᱲᱟ ᱠᱟᱹᱢᱤ, ᱚᱠᱟᱴᱟᱜ ᱫᱚ ᱵᱤᱨ ᱵᱟᱶ ᱮ ᱛᱷᱤᱨ ᱞᱮᱫᱟᱭ, ᱚᱱᱟ ᱠᱚ ᱵᱟᱵᱚᱛ ᱨᱮ, ᱦᱮᱸ, ᱤᱱᱟᱹ ᱠᱟᱛᱮ ᱚᱱᱟ ᱫᱚᱨᱭᱟᱣ ᱨᱮᱭᱟᱜ ᱦᱟᱱᱟ ᱥᱟ ᱨᱮ, ᱡᱷᱤᱞ ᱨᱮᱭᱟᱜ ᱦᱟᱱᱟ ᱱᱟᱠᱷᱟ ᱨᱮ ᱪᱟᱞᱟᱣ ᱠᱟᱛᱮ ᱢᱤᱫᱴᱮᱡ ᱵᱟᱹᱲᱤᱡ ᱡᱤᱣ ᱛᱮ ᱯᱮᱨᱮᱡ ᱟᱠᱟᱱ ᱢᱤᱫᱴᱮᱡ ᱡᱩᱣᱟᱹᱱ ᱚᱠᱚᱭ ᱫᱚ ᱠᱚᱵᱚᱨ ᱨᱮ ᱛᱟᱦᱮᱱ ᱠᱟᱱ ᱛᱟᱦᱮᱱᱟ, ᱩᱱᱤᱭᱟᱜ ᱡᱤᱭᱚᱱ ᱪᱤᱠᱟᱛᱮ ᱵᱚᱫᱚᱞ ᱮᱱᱟ, ᱚᱱᱟ ᱠᱚ ᱜᱷᱚᱴᱱᱟ ᱱᱩᱭ ᱫᱚ ᱵᱟᱰᱟᱭ ᱠᱟᱱ ᱛᱟᱦᱮᱱᱟ᱾ ᱟᱨ ᱚᱱᱟ ᱤᱭᱟᱹᱛᱮ ᱵᱟᱰᱟᱭ ᱥᱟᱱᱟ ᱠᱮᱫᱮᱭᱟ᱾ ᱡᱮ ᱡᱤᱥᱩ ᱴᱷᱮᱱ ᱤᱧ ᱪᱟᱞᱟᱣ ᱞᱮᱱ ᱠᱷᱟᱡ, ᱡᱤᱥᱩ ᱚᱠᱟᱴᱟᱜ ᱡᱤᱱᱤᱥ ᱮ ᱪᱤᱠᱟᱭᱮᱫ ᱠᱟᱱ, ᱚᱱᱟ ᱡᱩᱫᱤ ᱤᱧᱟᱹᱜ ᱡᱤᱭᱚᱱ ᱨᱮ ᱪᱤᱠᱟ ᱞᱮᱠᱷᱟᱡ, ᱦᱩᱭ ᱫᱟᱲᱮᱭᱟᱜᱼᱟ᱾ ᱩᱱᱤᱭᱟᱜ ᱢᱤᱫᱴᱮᱡ ᱡᱤᱜᱽᱜᱟᱥᱟ ᱛᱟᱦᱮᱸ ᱠᱟᱱ ᱛᱟᱭᱟ᱾ ᱡᱤᱥᱩ ᱵᱟᱵᱚᱫ ᱛᱮ ᱟᱭᱢᱟ ᱡᱤᱱᱤᱥ ᱟᱵᱚ ᱵᱚᱱ ᱵᱟᱰᱟᱭᱟ᱾ ᱛᱤᱱᱟᱹᱜ ᱦᱟᱹᱵᱤᱡ ᱟᱵᱚ ᱴᱷᱮᱡ ᱚᱱᱟ ᱡᱤᱜᱽᱜᱟᱥᱟ ᱢᱮᱱᱟᱜ ᱛᱟᱵᱚᱱᱟ? ᱤᱥᱥᱚᱨᱟᱜ ᱠᱟᱛᱷᱟ ᱟᱸᱡᱚᱢ ᱞᱮᱠᱷᱟᱱ ᱟᱵᱚᱣᱟᱜ ᱢᱚᱱᱮ ᱚᱱᱛᱚᱨ ᱨᱮ ᱥᱩᱞᱩᱠ ᱦᱤᱡᱩᱜᱼᱟ, ᱟᱵᱚᱣᱟᱜ ᱡᱤᱭᱚᱱ ᱨᱮ, ᱟᱵᱚᱣᱟᱜ ᱜᱷᱟᱨᱚᱸᱡᱽ ᱨᱮ, ᱥᱩᱞᱩᱠ ᱦᱤᱡᱩᱜᱼᱟ, ᱟᱵᱚᱣᱟᱜ ᱥᱚᱢᱟᱡᱽ ᱨᱮ ᱥᱩᱞᱩᱠ ᱦᱤᱡᱩᱜᱼᱟ᱾ ᱚᱱᱟ ᱡᱤᱱᱤᱥ ᱵᱚᱱ ᱵᱟᱲᱟᱭᱟ᱾ ᱛᱤᱱᱟᱹᱜ ᱦᱟᱹᱵᱤᱡ ᱟᱵᱚ ᱴᱷᱮᱡ ᱚᱱᱟ ᱨᱮᱸᱜᱮᱡ ᱢᱮᱱᱟᱜᱼᱟ, ᱛᱤᱱᱟᱹᱜ ᱡᱤᱜᱽᱜᱟᱥᱟ ᱢᱮᱱᱟᱜ ᱛᱟᱵᱚᱱᱟ᱾ ᱱᱚᱰᱮ ᱧᱮᱞ ᱞᱮᱠᱷᱟᱱ 28 ᱠᱟᱹᱨᱤ ᱨᱮ ᱱᱚᱰᱮ ᱢᱮᱱᱮᱫ ᱠᱟᱱᱟ ᱡᱮ ᱮᱠᱮᱱ ᱩᱱᱤᱭᱟᱜ ᱢᱤᱫᱴᱮᱡ, ᱡᱤᱥᱩ ᱵᱟᱵᱚᱫ ᱨᱮ ᱟᱸᱡᱚᱢ ᱠᱟᱫᱟ, ᱤᱱᱟᱹ ᱠᱟᱛᱷᱟ ᱫᱚ ᱵᱟᱝ ᱠᱟᱱᱟ᱾ ᱢᱮᱱᱠᱷᱟᱱ ᱩᱱᱤᱭᱟᱜ ᱢᱤᱫᱴᱮᱡ ᱤᱪᱪᱷᱟ ᱱᱚᱰᱮ ᱵᱚᱱ ᱧᱮᱞ ᱫᱟᱲᱮᱭᱟᱜᱼᱟ, ᱩᱱᱤᱭᱟᱜ ᱢᱤᱫᱴᱮᱡ ᱥᱟᱱᱟ ᱱᱚᱰᱮ ᱵᱚᱱ ᱧᱮᱞ ᱫᱟᱲᱮᱭᱟᱜᱼᱟ᱾ ᱮᱱᱛᱮ ᱢᱮᱱᱫᱟ, ᱮᱱᱛᱮ ᱢᱚᱱᱮ ᱡᱚᱝ ᱠᱟᱱ ᱛᱟᱦᱮᱸ ᱠᱟᱱᱟ, ᱮᱠᱮᱱ ᱩᱱᱤᱭᱟᱜ ᱠᱤᱪᱨᱤᱡ ᱡᱚᱴᱮᱫ ᱞᱮᱠᱷᱟᱱᱤᱧ, ᱮᱠᱮᱱ ᱠᱤᱪᱨᱤᱡ ᱛᱮ ᱤᱧ ᱡᱚᱴᱮᱫ ᱞᱮᱠᱷᱟᱱ ᱱᱚᱣᱟ ᱫᱚ ᱦᱟᱦᱟᱲᱟ ᱠᱟᱹᱢᱤ ᱦᱩᱭ ᱫᱟᱲᱮᱭᱟᱜᱼᱟ᱾ ᱡᱟᱦᱟᱱᱟᱜ ᱜᱮ ᱩᱱᱤ ᱫᱚ ᱟᱸᱡᱚᱢ ᱠᱟᱜ ᱛᱟᱦᱮᱱᱟ, ᱚᱱᱟ ᱞᱮᱠᱟ ᱛᱮᱜᱮ, ᱚᱱᱟ ᱫᱷᱟᱨᱟ ᱛᱮᱜᱮ ᱩᱱᱤ ᱫᱚ ᱮᱠᱮᱱ ᱡᱚᱴᱮᱫ ᱨᱮᱭᱟᱜ ᱢᱤᱫᱴᱮᱡ ᱥᱟᱱᱟᱭ ᱥᱚᱫᱚᱨ ᱠᱮᱫᱟ᱾ ᱟᱨ ᱤᱱᱟᱹ ᱠᱟᱛᱮ ᱞᱟᱦᱟ ᱥᱮᱫ ᱵᱚᱱ ᱵᱟᱰᱟᱭ ᱜᱮᱭᱟ ᱪᱮᱫ ᱦᱩᱭᱱᱟ᱾ ᱞᱟᱦᱟ ᱥᱮᱫ ᱵᱚᱱ ᱵᱟᱰᱟᱭ ᱧᱟᱢ ᱮᱫᱟ, ᱩᱱᱤ ᱫᱚ ᱪᱷᱩᱴᱠᱟᱨᱟᱭ ᱧᱟᱢ ᱠᱮᱫᱟ, ᱩᱱᱤ ᱫᱚ ᱥᱟᱹᱫᱷᱤᱱ ᱮᱱᱟᱭ᱾ 12 ᱵᱚᱪᱷᱚᱨ ᱠᱷᱚᱱ ᱚᱠᱟᱴᱟᱜ ᱨᱳᱜᱽ ᱠᱷᱚᱱ ᱩᱱᱤ ᱛᱟᱦᱮᱸ ᱠᱟᱱᱟ, ᱚᱠᱟᱴᱟᱜ ᱢᱩᱥᱠᱤᱞᱟᱜ ᱨᱮ ᱛᱟᱦᱮᱸ ᱠᱟᱱᱟ, ᱚᱠᱟᱴᱟᱜ, ᱫᱷᱚᱨᱚᱢ ᱥᱮᱫ ᱞᱮᱠᱟᱛᱮ ᱦᱚᱸ ᱩᱱᱤ ᱫᱚ ᱢᱤᱫᱴᱮᱡ ᱟᱹᱰᱤ ᱢᱩᱥᱠᱤᱞ ᱨᱮ ᱛᱟᱦᱮᱸ ᱠᱟᱱᱟ, ᱥᱚᱢᱟᱡᱽ ᱥᱮᱫ ᱞᱮᱠᱟᱛᱮ ᱩᱱᱤ ᱫᱚ ᱟᱡ ᱢᱚᱛᱚ ᱚᱱᱟ ᱢᱩᱥᱠᱤᱞᱟᱜ ᱨᱮ ᱩᱱᱤ ᱫᱚ, ᱠᱩᱨᱩᱢᱩᱴᱩᱭᱮᱫ ᱠᱟᱱ ᱛᱟᱦᱮᱱᱟ ᱟᱭᱟᱜ ᱡᱤᱭᱚᱱ ᱠᱷᱮᱢᱟᱣ ᱞᱟᱹᱜᱤᱫ ᱛᱮ᱾ ᱩᱱᱤ ᱫᱚ ᱵᱩᱡᱷᱟᱹᱣᱮᱫ ᱠᱟᱱ ᱛᱟᱦᱮᱸ ᱜᱮᱭᱟ ᱫᱤᱱᱟᱹᱢ ᱦᱤᱞᱳᱜ ᱱᱤᱛᱚᱜ ᱫᱚ ᱮᱠᱮᱱ ᱜᱩᱡᱩᱜ ᱜᱮ ᱵᱟᱝ ᱥᱩᱨ ᱠᱟᱱᱟ, ᱫᱤᱱᱟᱹᱢ ᱦᱤᱞᱳᱜ ᱜᱮ ᱤᱧ ᱜᱚᱡᱚᱜ ᱠᱟᱱᱟ᱾ ᱩᱱᱤ ᱫᱚ deliverance ᱮ ᱧᱟᱢ ᱠᱮᱫᱟ, ᱩᱱᱤ ᱫᱚ ᱪᱷᱩᱴᱠᱟᱨᱟᱭ ᱧᱟᱢ ᱠᱮᱫᱟ, ᱩᱱᱤ ᱫᱚ ᱯᱩᱨᱟᱹ ᱞᱮᱠᱟᱛᱮ ᱥᱟᱹᱫᱷᱤᱱ ᱨᱮᱭᱟᱜ ᱟᱴᱠᱟᱨᱮ ᱧᱟᱢ ᱠᱮᱫᱟ, ᱥᱟᱹᱫᱷᱤᱱ ᱮᱱᱟᱭ᱾ ᱟᱫᱚ ᱩᱱᱤᱭᱟᱜ ᱥᱟᱹᱫᱷᱤᱱᱚᱜ ᱫᱚ ᱪᱮᱫ ᱞᱮᱠᱟᱛᱮ ᱦᱩᱭᱮᱱ ᱛᱟᱭᱟ? ᱱᱚᱰᱮ ᱵᱚᱱ ᱧᱮᱞᱟ, ᱱᱚᱰᱮ ᱚᱞ ᱠᱟᱱᱟ 29 ᱠᱟᱹᱞᱤ ᱨᱮ ᱡᱮ, ᱟᱨ ᱡᱤᱥᱩᱣᱟᱜ ᱩᱭᱩᱱᱟᱜ ᱮ ᱡᱚᱴᱮᱫ ᱠᱮᱫ ᱥᱟᱶ ᱥᱟᱶᱛᱮ ᱢᱟᱭᱟᱢ ᱩᱰᱩᱠᱚᱜ ᱫᱚ ᱛᱷᱤᱨᱮᱱ ᱛᱟᱭᱟ᱾ ᱟᱨ ᱦᱚᱲᱢᱚ ᱨᱮᱭᱮ ᱵᱩᱡᱷᱟᱹᱣ ᱠᱮᱫᱟ, ᱨᱳᱜᱽ ᱫᱚ ᱵᱩᱜᱤ ᱩᱛᱟᱹᱨᱮᱱ ᱛᱤᱧᱟᱹ ᱢᱮᱱᱛᱮ᱾ ᱢᱤᱫᱴᱮᱡ ᱟᱹᱰᱤ ᱫᱟᱲᱮᱭᱟᱱᱟᱜ ᱠᱟᱹᱢᱤ ᱟᱴᱠᱟᱨ ᱧᱟᱢ ᱠᱮᱫᱟ᱾ ᱱᱚᱣᱟ ᱫᱟᱲᱮᱭᱟᱱᱟᱜ ᱛᱤ ᱫᱚ ᱢᱤᱫ ᱜᱷᱟᱹᱲᱤ ᱛᱮ ᱦᱩᱭᱱᱟ, ᱟᱪᱠᱟ ᱜᱮ ᱦᱩᱭᱱᱟ᱾ ᱢᱮᱛᱟᱜ ᱢᱮ ᱛᱩᱨᱟᱹᱱᱛ᱾ ᱛᱟᱺᱜᱤ ᱨᱮᱭᱟᱜ ᱡᱟᱹᱨᱩᱲ ᱵᱟᱝ ᱯᱟᱲᱟᱣ ᱞᱮᱱᱟ᱾ ᱩᱱᱤ ᱫᱚ ᱟᱴᱠᱟᱨ ᱧᱟᱢ ᱠᱮᱫᱟᱭ, ᱦᱮᱸ, ᱪᱟᱵᱟᱭᱮᱱ ᱛᱤᱧᱟᱹ, ᱵᱚᱱᱫ ᱮᱱ ᱛᱤᱧᱟᱹ᱾ ᱟᱨ ᱢᱤᱫᱴᱮᱡ ᱡᱤᱱᱤᱥ ᱵᱚᱱ ᱵᱟᱰᱟᱭ ᱧᱟᱢ ᱮᱫᱟ, ᱩᱱᱤᱭᱟᱜ ᱥᱟᱹᱫᱷᱤᱱᱚᱜ ᱫᱚ ᱮᱠᱮᱱ ᱢᱤᱫᱴᱮᱡ ᱫᱟᱲᱮ ᱥᱟᱶᱛᱮ ᱫᱚ ᱵᱟᱝ, ᱵᱤᱪᱠᱚᱢ ᱚᱱᱟ ᱥᱟᱹᱫᱷᱤᱱᱚᱜ ᱫᱚ ᱩᱱᱤ ᱫᱚ personal ᱮ ᱟᱴᱠᱟᱨ ᱧᱟᱢ ᱠᱮᱫᱟᱭ᱾ ᱱᱤᱡᱮ ᱨᱩᱯ ᱨᱮ ᱩᱱᱤ ᱫᱚ ᱟᱴᱠᱟᱨ ᱧᱟᱢ ᱠᱮᱫᱟᱭ᱾ ᱡᱤᱥᱩ ᱛᱤᱨᱮ ᱢᱮᱱᱫᱟ, "ᱚᱠᱚᱭ ᱡᱚᱴᱮᱫ ᱠᱤᱫᱤᱧᱟ?" ᱠᱚᱭᱚᱜ ᱵᱟᱲᱟᱭᱮᱫᱟ ᱱᱚᱛᱮ ᱦᱟᱱᱛᱮ ᱱᱟᱛᱮ᱾ ᱚᱠᱚᱭᱮ ᱡᱚᱴᱮᱫ ᱠᱤᱫᱤᱧᱟ? ᱮᱠᱮᱱ ᱢᱤᱫ ᱦᱚᱲ ᱩᱱᱤ ᱡᱚᱴᱮᱫ ᱞᱮᱫᱟ᱾ ᱮᱠᱮᱱ ᱱᱩᱭ ᱢᱟᱹᱭᱡᱤᱣᱮ ᱡᱚᱴᱮᱫ ᱞᱮᱫᱮᱭᱟ᱾ ᱟᱨ ᱯᱟᱹᱛᱭᱟᱹᱣ ᱥᱮᱞᱮᱫ ᱩᱱᱤ ᱫᱚ ᱡᱚᱴᱮᱫ ᱞᱮᱫᱮᱭᱟ᱾ ᱯᱨᱚᱵᱷᱩ ᱡᱤᱥᱩ ᱢᱟᱹᱥᱤ ᱫᱚ ᱵᱟᱰᱟᱭ ᱠᱟᱱ ᱛᱟᱦᱮᱸ ᱜᱮᱭᱟ, ᱮᱠᱮᱱ ᱢᱤᱫᱴᱮᱱ ᱢᱟᱹᱭᱡᱤᱣ ᱢᱮᱱᱟᱭᱟ, ᱩᱱᱤ ᱜᱮ ᱡᱚᱴᱮᱫ ᱠᱟᱫᱤᱧᱟ᱾ ᱟᱨ ᱮᱠᱮᱱ ᱚᱱᱟ ᱜᱟᱫᱮᱞ ᱵᱷᱤᱲ ᱛᱟᱞᱟᱨᱮ ᱡᱤᱥᱩ ᱫᱚ ᱮᱠᱮᱱ ᱩᱱᱤᱭᱮ ᱥᱮᱸᱫᱽᱨᱟᱭᱮᱫᱮ ᱠᱟᱱᱟ᱾ ᱥᱟᱹᱫᱷᱤᱱ ᱨᱮᱭᱟᱜ ᱟᱴᱠᱟᱨ ᱫᱚ individual, personally, ᱱᱤᱡᱮ ᱨᱩᱯ ᱨᱮ ᱦᱩᱭᱩᱜ ᱠᱟᱱᱟ᱾ ᱟᱨ ᱡᱤᱥᱩ ᱫᱚ ᱚᱱᱟ ᱵᱟᱰᱟᱭ ᱜᱮᱭᱟ᱾ ᱟᱵᱚ ᱦᱚᱸ ᱚᱱᱟ ᱵᱟᱰᱟᱭ ᱡᱟᱹᱨᱩᱲ ᱠᱟᱱ ᱛᱟᱵᱚᱱᱟ᱾ ᱩᱱᱤᱭᱟᱜ ᱥᱟᱹᱫᱷᱤᱱᱚᱜ ᱨᱮᱭᱟᱜ ᱟᱴᱠᱟᱨ ᱫᱚ ᱟᱹᱰᱤ ᱠᱷᱟᱹᱱᱫᱽᱨᱤᱝ ᱦᱟᱹᱵᱤᱡ ᱛᱟᱦᱮᱸ ᱠᱟᱱᱟ, ᱟᱹᱰᱤ ᱜᱟᱦᱨᱟ ᱛᱟᱦᱮᱸ ᱠᱟᱱᱟ᱾ ᱪᱮᱫᱟᱜ? ᱱᱚᱰᱮ ᱵᱚᱱ ᱯᱟᱲᱦᱟᱣ ᱞᱮᱠᱷᱟᱡ 34 ᱠᱟᱹᱞᱤ ᱨᱮ ᱡᱤᱥᱩᱭᱮ ᱢᱮᱛᱟᱭ ᱠᱟᱱᱟ, ᱪᱮᱫ ᱢᱮᱱᱫᱟ? ᱡᱤᱥᱩ ᱫᱚ ᱩᱱᱤᱭᱮ ᱢᱮᱛᱟ ᱫᱮᱭᱟ, "ᱮ ᱢᱟᱹᱭ, ᱟᱢᱟᱜ ᱯᱟᱹᱛᱭᱟᱹᱣ ᱜᱮᱭᱮ ᱵᱩᱜᱤ ᱟᱠᱟᱫ ᱢᱮᱭᱟ, ᱥᱩᱞᱩᱠ ᱛᱮ ᱪᱟᱞᱟᱣ ᱡᱚᱝ ᱢᱮ, ᱟᱨ ᱟᱢᱟᱜ ᱫᱩᱠ ᱠᱷᱚᱱ ᱵᱩᱜᱤ ᱟᱠᱟᱭ ᱛᱟᱦᱮᱱ ᱢᱮ᱾" ᱮ ᱢᱟᱹᱭ, ᱪᱮᱫ ᱱᱚᱣᱟ ᱵᱚᱱ ᱵᱩᱡᱷᱟᱹᱣᱮᱫ ᱠᱟᱱ ᱜᱮᱭᱟ? ᱦᱤᱱᱫᱤ ᱛᱮᱵᱚᱱ ᱯᱟᱲᱦᱟᱣ ᱞᱮᱠᱷᱟᱱ ᱚᱸᱰᱮ ᱚᱞ ᱠᱟᱱᱟ, ᱵᱮᱴᱤ᱾ ᱦᱮᱸᱫᱟ ᱵᱤᱴᱤ᱾ ᱱᱩᱭ ᱢᱟᱹᱭᱡᱩ ᱚᱠᱚᱭᱟᱜ ᱫᱚ ᱪᱮᱫ ᱩᱯᱨᱩᱢ ᱜᱮ ᱵᱟᱝ ᱛᱟᱦᱮᱸ ᱠᱟᱱᱟ ᱥᱚᱢᱟᱡᱽ ᱨᱮ, ᱜᱷᱟᱨᱚᱸᱡᱽ ᱨᱮ, ᱟᱛᱩ ᱨᱮ᱾ ᱩᱱᱤᱭᱟᱜ ᱡᱟᱦᱟᱱᱟᱜ ᱯᱚᱨᱤᱪᱚᱭ ᱜᱮ ᱵᱟᱝ ᱛᱟᱦᱮᱸ ᱠᱟᱱᱟ, ᱡᱟᱦᱟᱱᱟᱜ ᱯᱮᱦᱪᱟᱱ ᱜᱮ ᱵᱟᱝ ᱛᱟᱦᱮᱸ ᱠᱟᱱ ᱛᱟᱭᱟ᱾ ᱢᱤᱫ ᱜᱷᱟᱹᱲᱤ ᱠᱷᱟᱱ ᱜᱮ ᱛᱤᱨᱮ ᱤᱥᱥᱚᱨᱮ ᱥᱟᱹᱫᱷᱤᱱ ᱠᱮᱫᱮ ᱠᱷᱟᱡ, ᱛᱤᱨᱮ ᱡᱤᱥᱩᱭᱮ ᱟᱭᱟᱜ ᱫᱟᱲᱮ ᱛᱮ ᱩᱱᱤᱭ ᱵᱟᱧᱪᱟᱣ ᱠᱮᱫᱮ ᱠᱷᱟᱡ, ᱛᱩᱨᱟᱹᱱᱛ ᱩᱱᱤ ᱫᱚ ᱟᱫᱮᱨ ᱠᱮᱫᱮᱭᱟ᱾ ᱟᱨᱮ ᱟᱭᱟᱜ ᱜᱷᱟᱨᱚᱸᱡᱽ ᱨᱮᱱ ᱢᱤᱫᱴᱮᱡ ᱢᱮᱢᱵᱟᱨ, ᱜᱷᱟᱨᱚᱸᱡᱽ ᱨᱮᱱ ᱢᱤᱫᱴᱮᱡ ᱵᱤᱴᱤ ᱢᱮᱱᱛᱮ ᱟᱨᱮ ᱢᱮᱛᱟᱭ ᱠᱟᱱᱟ, "ᱮ ᱢᱟᱹᱭ, ᱵᱮᱥᱟᱯᱷᱟ ᱜᱮ ᱛᱟᱦᱮᱸ ᱠᱟᱱᱟ, ᱡᱟᱦᱟᱱ ᱥᱟᱠ ᱫᱚ ᱵᱟᱹᱱᱩᱜᱼᱟ ᱚᱱᱟᱨᱮ, ᱡᱟᱦᱟᱱ ᱫᱤᱜᱫᱷᱟᱹ ᱫᱚ ᱵᱟᱹᱱᱩᱜᱼᱟ᱾ ᱩᱱᱤ ᱫᱚ ᱥᱚᱢᱟᱡᱽ ᱠᱷᱚᱡ ᱵᱟᱦᱨᱮ ᱛᱟᱦᱮᱱ ᱞᱮᱠ ᱢᱟᱹᱭᱡᱤᱣᱮ ᱛᱟᱦᱮᱸ ᱠᱟᱱᱟ᱾ ᱥᱩᱱᱟᱜᱚᱜᱽ ᱨᱮ, ᱢᱩᱱᱫᱤᱞ ᱨᱮ ᱥᱮᱞᱮᱫᱚᱜ ᱫᱚ ᱩᱱᱤ ᱫᱚ ᱛᱤᱥ ᱨᱮᱜᱮ ᱵᱟᱭ ᱥᱮᱞᱮᱫ ᱫᱟᱲᱮ ᱠᱚᱣᱟ᱾ ᱢᱮᱱᱠᱷᱟᱱ ᱡᱤᱥᱩ ᱢᱤᱫ ᱜᱷᱟᱹᱲᱤ ᱠᱷᱟᱱ ᱜᱮ ᱩᱱᱤ ᱫᱚ ᱟᱫᱮᱨ ᱠᱮᱫᱮᱭᱟ᱾ ᱤᱥᱥᱚᱨᱟᱜ ᱜᱷᱟᱨᱚᱸᱡᱽ ᱨᱮ ᱩᱱᱤᱭᱮ ᱟᱫᱮᱨ ᱠᱮᱫᱮᱭᱟ᱾ ᱤᱥᱥᱚᱨᱟᱜ ᱜᱷᱟᱨᱚᱸᱡᱽ ᱨᱮ ᱥᱟᱹᱢᱤᱞ ᱠᱮᱫᱮᱭᱟ᱾ ᱪᱮᱫᱟᱜ? ᱡᱤᱥᱩ ᱜᱮ ᱩᱱᱤ ᱦᱚᱦᱚ ᱠᱟᱫᱮᱭᱟ ᱟᱨᱮ ᱢᱮᱛᱟ ᱫᱮᱭᱟ, "ᱫᱮᱞᱟ, ᱟᱢ ᱫᱚ ᱤᱧᱟᱜ ᱜᱷᱟᱨᱚᱸᱡᱽ ᱨᱮ, ᱮ ᱢᱟᱹᱭ, ᱮ ᱵᱤᱴᱤ, ᱮ ᱵᱮᱴᱤ᱾" ᱩᱱᱤ ᱫᱚ ᱵᱤᱴᱤᱭᱮ ᱦᱚᱦᱚ ᱦᱚᱪᱚᱭᱮᱱᱟ, ᱩᱱᱤ ᱫᱚ ᱢᱟᱹᱭᱮ ᱦᱚᱦᱚ ᱦᱚᱪᱚᱭᱮᱱᱟ᱾ ᱞᱮᱠᱤᱱ ᱤᱱᱟᱹ ᱢᱚᱛᱚ ᱫᱚ ᱵᱟᱝ, ᱩᱱᱤ ᱚᱠᱟᱴᱟᱜ ᱫᱷᱟᱨᱟᱛᱮ ᱥᱟᱹᱫᱷᱤᱱ ᱦᱚᱪᱚᱭᱮᱱᱟᱭ, ᱚᱱᱟ ᱫᱚ ᱥᱛᱷᱟᱭᱤ ᱛᱟᱦᱮᱸ ᱠᱟᱱᱟ᱾ ᱚᱱᱟ ᱫᱚ ᱚᱠᱚᱭ ᱦᱚᱸ ᱵᱟᱠᱚ ᱚᱪᱚᱜ ᱫᱟᱲᱮᱭᱟᱜᱼᱟ᱾ ᱚᱱᱟ ᱫᱚ ᱯᱟᱨᱢᱟᱱᱮᱱᱴ ᱮ ᱛᱟᱦᱮᱸ ᱠᱟᱱᱟ᱾ ᱟᱨᱮ ᱢᱩᱪᱟᱹᱫ ᱨᱮ ᱢᱮᱛᱟ ᱫᱮᱭᱟ, "ᱟᱨ ᱟᱢᱟᱜ ᱫᱩᱠ ᱠᱷᱚᱱ ᱵᱩᱜᱤ ᱟᱠᱟᱭ ᱛᱟᱦᱮᱱ ᱢᱮ᱾" ᱦᱤᱱᱫᱤ ᱛᱮ ᱢᱮᱱᱫᱟ, "ᱠᱩᱥᱚᱞ ᱥᱮ ᱪᱚᱞᱤ ᱡᱟ᱾" ᱤᱝᱞᱤᱥ ᱛᱮ ᱢᱮᱱᱫᱟ, "Go in peace." ᱥᱟᱹᱨᱤ, ᱥᱟᱹᱨᱤ, ᱱᱚᱣᱟ ᱫᱷᱟᱹᱨᱛᱤ ᱨᱮ ᱟᱭᱢᱟ ᱦᱚᱲ ᱠᱚ ᱢᱮᱱᱟ, ᱟᱞᱮ, ᱡᱮ ᱱᱚᱝᱠᱟ ᱞᱮᱠᱟᱛᱮ ᱢᱩᱥᱠᱤᱞᱟᱜ ᱠᱷᱚᱱ ᱨᱩᱠᱷᱤᱭᱟᱹᱧ ᱧᱟᱢ ᱠᱮᱫᱟ, ᱥᱮ ᱦᱟᱱᱠᱟ ᱞᱮᱠᱟᱛᱮ ᱢᱩᱥᱠᱤᱞᱟᱜ ᱠᱷᱚᱱ ᱨᱩᱠᱷᱤᱭᱟᱹᱧ ᱧᱟᱢ ᱠᱮᱫᱟ, ᱱᱚᱣᱟᱧ ᱪᱤᱠᱟ ᱠᱮᱫᱟ ᱟᱨᱤᱧ ᱡᱩᱛ ᱮᱱᱟ᱾ ᱫᱩᱞᱟᱹᱲ ᱵᱚᱭᱦᱟ ᱢᱤᱥᱨᱟ ᱠᱚ, ᱜᱚ ᱵᱟᱵᱟ ᱠᱚ, ᱡᱩᱣᱟᱹᱱ ᱠᱚ, ᱟᱸᱡᱚᱢ ᱛᱟᱵᱚᱱ ᱯᱮ, ᱤᱥᱥᱚᱨ ᱵᱟᱵᱟ ᱛᱤᱨᱮ ᱟᱢᱮ ᱥᱟᱹᱫᱷᱤᱱ ᱢᱮᱭᱟ, ᱩᱱᱤ ᱫᱚ ᱡᱟᱭᱡᱩᱜᱽ ᱦᱟᱹᱵᱤᱡ ᱢᱤᱫᱴᱮᱱ ᱱᱚᱝᱠᱟᱱᱟᱜ ᱥᱟᱹᱫᱷᱤᱱ ᱨᱮᱭᱟᱜ ᱟᱴᱠᱟᱨ ᱟᱢᱮᱢ ᱵᱟᱰᱟᱭ ᱧᱟᱢᱟ, ᱚᱠᱟᱴᱟᱜ ᱫᱚ ᱡᱟᱭᱡᱩᱜᱽ ᱦᱟᱹᱵᱤᱡ ᱛᱟᱦᱮᱱᱟ ᱟᱨ ᱟᱹᱰᱤ ᱠᱮᱴᱮᱡ, ᱟᱹᱰᱤ ᱢᱚᱡᱽᱵᱩᱛ ᱛᱟᱦᱮᱱᱟ᱾ ᱟᱨ ᱱᱚᱝᱠᱟ ᱞᱮᱠᱟᱛᱮ ᱱᱚᱣᱟ ᱵᱚᱱ ᱵᱩᱡᱷᱟᱹᱣ ᱫᱟᱲᱮᱭᱟᱜᱼᱟ ᱡᱮ ᱟᱹᱰᱤ ᱥᱟᱫᱷᱟᱨᱚᱱ ᱯᱟᱹᱛᱭᱟᱹᱣ, ᱢᱮᱱᱠᱷᱟᱱ ᱚᱱᱟ ᱨᱮᱭᱟᱜ ᱟᱹᱰᱤ ᱦᱟᱦᱟᱲᱟ ᱫᱟᱲᱮ ᱱᱩᱭ ᱢᱟᱹᱭ ᱡᱤᱣᱤ ᱟᱴᱠᱟᱨ ᱧᱟᱢ ᱠᱮᱫᱟ᱾ ᱟᱵᱚ ᱚᱠᱚᱭ ᱫᱚ ᱤᱥᱥᱚᱨ ᱨᱮᱱ ᱜᱤᱫᱽᱨᱟᱹ ᱠᱟᱱᱟ ᱵᱚᱱ, ᱟᱵᱚ ᱚᱠᱚᱭ ᱫᱚ, ᱟᱵᱚᱣᱟᱜ ᱡᱤᱭᱚᱱ ᱨᱮ ᱟᱭᱢᱟ ᱞᱮᱠᱟᱱᱟᱜ ᱢᱩᱥᱠᱤᱞᱟᱜ ᱠᱷᱚᱡ ᱩᱰᱩᱠᱚᱜ ᱵᱚᱱ ᱢᱮᱱᱮᱫ ᱠᱟᱱ ᱠᱷᱟᱡ, ᱫᱮᱞᱟ ᱡᱤᱥᱩ ᱴᱷᱮᱱ᱾ ᱮᱠᱮᱱ ᱡᱤᱥᱩ ᱜᱮ ᱟᱵᱚᱣᱟᱜ ᱡᱤᱭᱚᱱ ᱨᱮ ᱥᱟᱹᱫᱷᱤᱱ ᱚᱪᱚ ᱵᱚᱱᱟ᱾ ᱡᱟᱦᱟᱸ ᱞᱮᱠᱟᱱᱟᱜ ᱛᱚᱱᱚᱞ ᱨᱮ ᱢᱮᱱᱟᱜ ᱵᱚᱱ, ᱪᱟᱦᱮ ᱧᱩ ᱵᱩᱞᱩᱜ ᱨᱮᱭᱟᱜ ᱛᱚᱱᱚᱞ ᱨᱮ ᱢᱮᱱᱟᱜ ᱵᱚᱱ, ᱪᱟᱦᱮ ᱞᱚᱴ ᱜᱷᱩᱴᱤ ᱨᱮᱭᱟᱜ ᱛᱚᱱᱚᱞ ᱨᱮ ᱢᱮᱱᱟᱜ ᱵᱚᱱ, ᱪᱟᱦᱮ ᱟᱸᱫᱷᱟ ᱯᱟᱹᱛᱭᱟᱹᱣ ᱨᱮᱭᱟᱜ ᱛᱚᱱᱚᱞ ᱨᱮ ᱢᱮᱱᱟᱜ ᱵᱚᱱ, ᱪᱟᱦᱮ ᱟᱨᱛᱷᱤᱠ ᱛᱟᱺᱜᱤ ᱨᱮ ᱡᱩᱫᱤ ᱢᱮᱱᱟᱜ ᱵᱚᱱ ᱠᱷᱟᱱ, ᱪᱟᱦᱮ ᱱᱚᱝᱠᱟᱱᱟᱜ ᱨᱳᱜᱽ ᱨᱮ ᱢᱮᱱᱟᱜ ᱵᱚᱱ ᱠᱷᱟᱱ, ᱮᱠᱮᱱ ᱡᱤᱥᱩ ᱜᱮ ᱟᱵᱚᱭᱮ ᱯᱩᱨᱟᱹ ᱨᱩᱯ ᱨᱮ ᱥᱟᱹᱫᱷᱤᱱ ᱫᱟᱲᱮᱭᱟᱵᱚᱱᱟ᱾ ᱮᱠᱮᱱ ᱥᱟᱫᱷᱟᱨᱚᱱ ᱯᱟᱹᱛᱭᱟᱹᱣ ᱡᱤᱥᱩ ᱨᱮ ᱫᱚᱦᱚᱭ ᱦᱩᱭᱩᱜᱼᱟ᱾ ᱫᱮᱞᱟ ᱵᱚᱱ ᱠᱚᱭ ᱡᱚᱝᱟ ᱟᱨ ᱵᱚᱱ ᱱᱮᱦᱚᱨᱟᱭᱟ ᱡᱮ ᱯᱨᱚᱵᱷᱩ ᱟᱵᱚᱭᱮ ᱜᱚᱲᱚ ᱵᱚᱱ ᱟᱨ ᱩᱱᱤᱭᱟᱜ ᱫᱟᱲᱮ ᱛᱮ ᱟᱵᱚ ᱫᱚ ᱢᱤᱫᱴᱮᱡ ᱥᱟᱹᱫᱷᱤᱱᱮᱱ ᱨᱮᱭᱟᱜ ᱟᱴᱠᱟᱨ, ᱩᱱᱤ ᱛᱩᱞᱩᱡ ᱛᱟᱲᱟᱢ ᱨᱮᱭᱟᱜ ᱟᱴᱠᱟᱨ ᱵᱚᱱ ᱧᱟᱢ ᱫᱟᱲᱮᱭᱟᱜᱼᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱨ ᱢᱤᱫ ᱫᱚᱢ ᱟᱢ ᱥᱟᱢᱟᱝ ᱨᱮᱞᱮ ᱦᱤᱡᱩᱜ ᱠᱟᱱᱟ᱾ ᱱᱚᱣᱟ ᱜᱷᱚᱴᱱᱟ ᱞᱟᱹᱜᱤᱫ, ᱱᱩᱭ ᱢᱟᱹᱭᱡᱤᱣ ᱚᱠᱚᱭ ᱫᱚ ᱱᱚᱣᱟ ᱫᱷᱟᱹᱨᱛᱤ ᱨᱮ, ᱟᱢ ᱛᱤᱨᱮ ᱱᱚᱣᱟ ᱫᱷᱟᱹᱨᱛᱤ ᱨᱮᱢ ᱛᱟᱦᱮᱸ ᱠᱟᱱᱟ, ᱟᱢ ᱯᱟᱸᱡᱟᱢᱮ ᱞᱟᱹᱜᱤᱫ ᱠᱩᱨᱩᱢᱩᱴᱩ ᱠᱮᱫᱟᱭ, ᱡᱟᱦᱟᱱᱟᱜ ᱜᱮ ᱵᱟᱰᱟᱭ ᱠᱟᱱ ᱛᱟᱦᱮᱱᱟ, ᱟᱢᱟᱜ ᱜᱚᱦᱟᱭ ᱟᱸᱡᱚᱢ ᱞᱮᱫ, ᱟᱢᱟᱜ ᱠᱟᱹᱢᱤ ᱠᱚ ᱵᱟᱰᱟᱭ ᱠᱟᱜ ᱛᱟᱦᱮᱱᱟ, ᱚᱱᱟ ᱠᱚ ᱞᱮᱠᱟᱛᱮ ᱩᱱᱤ ᱫᱚ ᱚᱠᱟᱴᱟᱜ ᱟᱭᱟᱜ ᱢᱤᱫᱴᱮᱡ ᱥᱟᱫᱷᱟᱨᱚᱱ ᱯᱟᱹᱛᱭᱟᱹᱣ ᱛᱟᱦᱮᱸ ᱠᱟᱱ ᱛᱟᱭ, ᱚᱱᱟᱭ ᱥᱚᱫᱚᱨ ᱠᱮᱫᱟᱭ᱾ ᱟᱨ ᱟᱢ, ᱯᱨᱚᱵᱷᱩ, ᱩᱱᱤᱭᱟᱜ ᱡᱤᱭᱚᱱ ᱨᱮ ᱦᱟᱦᱟᱲᱟ ᱠᱟᱹᱢᱤᱢ ᱥᱚᱫᱚᱨ ᱠᱮᱫᱟ᱾ ᱯᱨᱚᱵᱷᱩ, ᱛᱤᱦᱤᱧ ᱟᱞᱮᱢ ᱫᱤᱥᱟᱹ ᱚᱪᱚᱭ ᱞᱮ ᱠᱟᱱᱟᱢ᱾ ᱡᱩᱫᱤ ᱟᱞᱮ ᱦᱚᱸ ᱥᱟᱫᱷᱟᱨᱚᱱ ᱯᱟᱹᱛᱭᱟᱹᱣ ᱛᱮ ᱟᱢ ᱴᱷᱮᱱ ᱞᱮ ᱦᱮᱡ ᱞᱮᱱᱠᱷᱟᱱ, ᱟᱢᱮᱢ, ᱟᱢᱟᱜ ᱦᱟᱦᱟᱲᱟ ᱠᱟᱹᱢᱤ, ᱟᱢᱟᱜ ᱟᱥᱟᱢᱵᱷᱮᱲ ᱫᱟᱲᱮ ᱟᱢᱮᱢ ᱩᱫᱩᱜ ᱞᱮᱭᱟᱢ᱾ ᱟᱨ ᱟᱫᱚᱢ ᱠᱚᱣᱟᱜ ᱡᱤᱭᱚᱱ ᱨᱮ ᱛᱤᱦᱤᱧ ᱚᱠᱚᱭ ᱟᱞᱮ ᱫᱚ ᱟᱢ ᱥᱟᱢᱟᱝ ᱨᱮᱞᱮ ᱦᱮᱡ ᱠᱟᱱ, ᱟᱞᱮᱭᱟᱜ ᱡᱤᱭᱚᱱ ᱨᱮ ᱟᱢᱮᱢ ᱥᱚᱫᱚᱨ ᱠᱟᱫᱟ᱾ ᱢᱮᱱᱠᱷᱟᱱ ᱯᱨᱚᱵᱷᱩ, ᱩᱱᱠᱩ ᱦᱚᱸᱞᱮ ᱫᱤᱥᱟᱹᱭᱮᱫ ᱠᱚᱣᱟ, ᱚᱠᱚᱭ ᱫᱚ ᱥᱟᱱᱛᱷᱟᱞ ᱡᱟᱹᱛ ᱨᱮ ᱢᱮᱱᱟᱜ ᱠᱚᱣᱟ, ᱟᱵᱚᱣᱟᱜ ᱥᱚᱢᱟᱡᱽ ᱨᱮ ᱢᱮᱱᱟᱜ ᱠᱚᱣᱟ, ᱢᱮᱱᱠᱷᱟᱱ ᱟᱹᱰᱤ ᱱᱤᱡᱚᱨ ᱜᱮᱭᱟ ᱠᱚ᱾ ᱯᱨᱚᱵᱷᱩ, ᱟᱢᱟᱜ ᱢᱟᱨᱥᱟᱞ ᱵᱟᱠᱚ ᱧᱟᱢ ᱠᱟᱫᱟ, ᱟᱢᱟᱜ ᱥᱟᱱᱟ ᱵᱟᱠᱚ ᱵᱟᱰᱟᱭ ᱧᱟᱢ ᱠᱟᱫᱟ᱾ ᱟᱢ ᱩᱱᱠᱩᱣᱟᱜ ᱡᱤᱭᱚᱱ ᱨᱮ ᱟᱥᱟᱢᱵᱷᱮᱲ ᱫᱟᱲᱮ ᱩᱫᱩᱜ ᱥᱟᱱᱟᱭᱮᱫ ᱢᱮᱭᱟ, ᱚᱱᱟ ᱵᱟᱠᱚ ᱵᱟᱰᱟᱭ ᱧᱟᱢ ᱠᱟᱫᱟ᱾ ᱯᱨᱚᱵᱷᱩ, ᱜᱚᱲᱚ ᱟᱞᱮ ᱢᱮ, ᱡᱮᱢᱚᱱ ᱟᱢ ᱥᱮᱫ ᱞᱮ ᱠᱚᱭᱚᱜ ᱫᱟᱲᱮᱭᱟᱜ, ᱟᱢ ᱴᱷᱮᱱ ᱞᱮ ᱯᱟᱹᱛᱭᱟᱹᱣ ᱞᱮ ᱫᱚᱦᱚ ᱫᱟᱲᱮᱭᱟᱜ᱾ ᱯᱨᱚᱵᱷᱩ, ᱜᱚᱲᱚ ᱟᱞᱮ ᱢᱮ, ᱟᱞᱮᱭᱟᱜ ᱠᱟᱹᱭ ᱜᱷᱟᱹᱴ ᱠᱚ ᱤᱠᱟᱹ ᱠᱟᱛᱟᱞᱮᱢ, ᱟᱞᱮᱭᱟᱜ ᱥᱚᱢᱟᱡᱽ ᱨᱮᱭᱟᱜ ᱠᱟᱹᱭ ᱜᱷᱟᱹᱴ ᱠᱚ ᱤᱠᱟᱹ ᱠᱟᱛᱟᱞᱮᱢ᱾ ᱯᱨᱚᱵᱷᱩ, ᱟᱢ ᱴᱷᱮᱱ ᱞᱮ ᱱᱮᱦᱚᱨᱚᱜ ᱠᱟᱱᱟ, ᱟᱞᱮᱭᱟᱜ ᱡᱤᱭᱚᱱ ᱟᱢᱟᱜ ᱛᱤ ᱨᱮᱞᱮ ᱡᱤᱢᱟᱹᱭᱮᱫ ᱠᱟᱱᱟ᱾ ᱵᱟᱹᱲᱛᱤ ᱪᱮᱫ ᱞᱮ ᱠᱚᱭᱟ? ᱯᱨᱚᱵᱷᱩ, ᱱᱤᱭᱟᱹ ᱦᱩᱰᱤᱧ ᱠᱚᱭ ᱡᱚᱝ ᱥᱮᱞᱮᱫ ᱟᱞᱮ ᱡᱚᱛᱚ ᱦᱚᱲ, ᱛᱤᱱᱟᱹᱜ ᱦᱚᱲ ᱞᱮ ᱡᱟᱨᱣᱟ ᱟᱠᱟᱱ, ᱟᱢ ᱴᱷᱮᱱ ᱞᱮ ᱱᱮᱦᱚᱨᱚᱜ ᱠᱟᱱᱟ᱾ ᱟᱞᱮᱭᱟᱜ ᱡᱤᱭᱚᱱ, ᱯᱨᱚᱵᱷᱩ, ᱟᱢᱟᱜ ᱛᱤ ᱨᱮᱞᱮ ᱡᱤᱢᱟᱹᱭᱮᱫ ᱠᱟᱱᱟ᱾ ᱟᱞᱮ ᱠᱚᱣᱟᱜ ᱜᱷᱟᱨᱚᱸᱡᱽ ᱨᱮ, ᱟᱞᱮ ᱠᱚᱣᱟᱜ ᱩᱯᱨᱩᱢ ᱨᱮ ᱡᱟᱦᱟᱸᱭ ᱡᱩᱫᱤ ᱚᱱᱠᱟᱱ ᱦᱚᱲ, ᱚᱠᱚᱭ ᱫᱚ ᱯᱨᱚᱵᱷᱩ ᱨᱩᱣᱟᱹ ᱨᱮ ᱢᱮᱱᱟᱭᱟ, ᱨᱳᱜᱽ ᱨᱮ ᱢᱮᱱᱟᱭᱟ, ᱯᱟᱥᱮᱡ ᱦᱚᱥᱯᱤᱴᱟᱞ ᱨᱮ ᱢᱮᱱᱟᱭᱟ, ᱥᱮ ᱚᱲᱟᱜ ᱠᱚᱨᱮ ᱢᱮᱱᱟᱜ ᱠᱚᱣᱟ, ᱟᱫᱚᱢ ᱦᱚᱲ ᱦᱟᱥᱯᱟᱛᱟᱞ ᱦᱟᱹᱵᱤᱡ ᱦᱚᱸ ᱵᱟᱠᱚ ᱥᱮᱴᱮᱨ ᱫᱟᱲᱮᱭᱟᱜ ᱠᱟᱱᱟ, ᱟᱭᱢᱟ ᱞᱮᱠᱟᱱᱟᱜ ᱢᱩᱥᱠᱤᱞᱟᱜ ᱨᱮ ᱢᱮᱱᱟᱜ ᱠᱚᱣᱟ᱾ ᱯᱨᱚᱵᱷᱩ, ᱩᱱᱠᱩᱣᱟᱜ ᱨᱳᱜᱽ, ᱩᱱᱠᱩᱣᱟᱜ ᱨᱩᱣᱟᱹ ᱠᱚ ᱯᱨᱚᱵᱷᱩ ᱟᱢᱮᱢ ᱪᱟᱵᱟᱭ ᱛᱟᱠᱚᱣᱟ ᱟᱨᱮᱢ ᱵᱩᱜᱤ ᱠᱚᱣᱟ, ᱵᱩᱜᱤ ᱦᱚᱪᱚ ᱠᱚᱣᱟ᱾ ᱥᱟᱶ ᱥᱟᱶᱛᱮ ᱯᱨᱚᱵᱷᱩ ᱞᱮ ᱠᱚᱭᱮᱜ ᱠᱟᱱᱟ, ᱟᱞᱮᱭᱟᱜ ᱡᱤᱭᱚᱱ ᱨᱮᱭᱟᱜ ᱡᱟᱦᱟᱱᱟᱜ ᱠᱟᱛᱷᱟ ᱠᱟᱱ, ᱚᱱᱟ ᱢᱤᱢᱤᱫ ᱠᱟᱛᱷᱟ ᱨᱮ ᱟᱢᱮᱢ ᱜᱚᱲᱚᱜᱼᱟ ᱟᱨᱮᱢ ᱫᱟᱲᱮᱢ ᱮᱢᱟᱣᱟᱞᱮᱭᱟ᱾ ᱯᱨᱚᱵᱷᱩ, ᱟᱢᱨᱮᱱ ᱮᱥᱠᱟᱨ ᱦᱚᱯᱚᱱ ᱯᱨᱚᱵᱷᱩ ᱡᱤᱥᱩ ᱢᱟᱹᱥᱤ ᱞᱟᱹᱜᱤᱫ ᱤᱧ ᱥᱟᱨᱦᱟᱣ ᱤᱧ ᱮᱢᱟᱢ ᱠᱟᱱᱟ ᱵᱟᱵᱟ᱾ ᱮᱱᱛᱮ ᱩᱱᱤᱭᱟᱜ ᱜᱩᱡᱩᱜ ᱠᱨᱩᱥ ᱠᱟᱴ ᱨᱮ ᱟᱞᱮ ᱞᱟᱹᱜᱤᱫ ᱚᱱᱟ ᱫᱚ ᱡᱤᱭᱚᱱ ᱛᱟᱦᱮᱸ ᱠᱟᱱᱟ᱾ ᱯᱨᱚᱵᱷᱩ, ᱯᱟᱹᱛᱭᱟᱹᱜ ᱠᱟᱱᱟᱞᱮ ᱟᱨᱞᱮ ᱱᱮᱦᱚᱨᱟᱢ ᱠᱟᱱᱟ ᱡᱮ ᱚᱱᱟ ᱯᱟᱹᱛᱭᱟᱹᱣ ᱞᱮᱠᱟᱛᱮ ᱟᱞᱮᱭᱟᱜ ᱡᱤᱭᱚᱱ ᱨᱮ ᱢᱤᱫᱴᱮᱱ ᱱᱟᱣᱟ ᱠᱟᱹᱢᱤᱢ ᱥᱚᱫᱚᱨᱟ᱾ ᱵᱟᱹᱲᱛᱤ ᱪᱮᱫ ᱤᱧ ᱠᱚᱭᱟ ᱯᱨᱚᱵᱷᱩ, ᱟᱞᱮ ᱡᱚᱛᱚ ᱦᱚᱲ ᱟᱢ ᱥᱟᱢᱟᱝ ᱨᱮᱞᱮ ᱦᱤᱡᱩᱜ ᱠᱟᱱᱟ᱾ ᱱᱤᱭᱟᱹ ᱦᱩᱰᱤᱧ ᱠᱚᱭ ᱡᱚᱝ ᱞᱮ ᱠᱚᱭᱮᱜ ᱠᱟᱱᱟ ᱵᱟᱵᱟᱧᱪᱟᱣᱤᱡ ᱯᱨᱚᱵᱷᱩ ᱡᱤᱥᱩ ᱧᱩᱛᱩᱢ ᱛᱮ᱾ ᱟᱢᱮᱱ᱾ ᱟᱨ ᱢᱤᱫ ᱫᱚᱢ ᱟᱯᱮ ᱥᱟᱱᱟᱢ ᱠᱚ ᱢᱟᱹᱥᱤ ᱡᱚᱦᱟᱨ, ᱡᱤᱥᱩ ᱢᱟᱨᱟᱝ, ᱤᱥᱚᱨ ᱟᱯᱮ ᱡᱚᱛᱚ ᱦᱚᱲᱮ ᱵᱷᱚᱨ ᱟᱯᱮ ᱢᱟ᱾ ᱡᱤᱥᱩ ᱨᱮᱭᱟᱜ ᱫᱟᱲᱮ ᱧᱩᱛᱩᱢ, ᱫᱩᱠ ᱛᱮ ᱛᱮᱱᱟᱨ ᱵᱷᱟᱵᱽᱱᱟ ᱦᱚᱸ᱾ ᱤᱫᱤ ᱡᱚᱝ ᱢᱮ ᱥᱟᱱᱟᱢ ᱥᱮᱫ ᱛᱮ, ᱚᱱᱟ ᱨᱮᱜᱮ ᱵᱷᱚᱨᱥᱟ ᱛᱟᱢ᱾ ᱧᱩᱛᱩᱢ ᱛᱟᱭ ᱛᱤᱱᱟᱹᱜ ᱡᱷᱩᱠ, ᱚᱛ ᱨᱮ ᱟᱥᱟ ᱥᱮᱨᱢᱟ ᱦᱟᱹᱱ᱾ ᱧᱩᱛᱩᱢ ᱛᱟᱭ ᱛᱤᱱᱟᱹᱜ ᱡᱷᱩᱠ, ᱚᱛ ᱨᱮ ᱟᱥᱟ ᱥᱮᱨᱢᱟ ᱦᱟᱹᱱ᱾ ᱡᱤᱥᱩ ᱨᱮᱭᱟᱜ ᱧᱩᱛᱩᱢ ᱡᱟᱣᱜᱮ ᱫᱷᱤᱨᱤ ᱠᱟᱱᱟ ᱢᱩᱦᱤᱢ ᱨᱮ᱾ ᱯᱟᱹᱛᱭᱟᱹᱣ ᱛᱟᱱ ᱵᱤᱰᱟᱹᱣ ᱞᱮᱱ ᱨᱮ, ᱠᱚᱭ ᱢᱮ ᱩᱱᱤ ᱧᱩᱛᱩᱢ ᱛᱮ, ᱧᱩᱛᱩᱢ ᱛᱟᱭ᱾